ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱴᱟᱱ ᱠᱩᱨᱩᱴ ᱴᱟᱠᱩᱨ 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 ᱰᱟᱝᱜᱤ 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 ᱰᱩᱢ᱾ ᱦᱤᱞᱤ, ᱟᱢ ᱦᱚᱸ ᱱᱮᱛᱟᱨ ᱦᱚᱸ ᱟᱫᱚ ᱦᱟᱱᱮ ᱥᱮᱫᱟᱭ ᱞᱮᱠᱟ ᱜᱮᱢ ᱦᱩᱲᱩᱝ ᱵᱟᱲᱟᱧ ᱠᱟᱱᱟ᱾ ᱪᱮᱫ ᱤᱧ ᱢᱮᱛᱟᱢᱟ ᱢᱟᱥᱮ ᱦᱤᱞᱤ? ᱩᱱᱫᱤᱱ ᱫᱚ ᱠᱟᱹᱴᱤᱡ ᱛᱟᱞᱟᱝ ᱜᱟᱱᱚᱜ ᱠᱟᱱ ᱛᱟᱦᱮᱸᱫᱼᱟ, ᱱᱮᱛᱟᱨ ᱫᱚ ᱦᱟᱲᱟᱢ ᱵᱩᱲᱦᱤ ᱪᱟᱵᱟᱭᱮᱱ ᱫᱚᱵᱚᱱ᱾ ᱵᱚᱭᱚᱥ ᱠᱚ ᱯᱩᱨᱟᱹᱣ ᱤᱫᱤᱭᱮᱱᱟ, ᱟᱨᱦᱚᱸ ᱱᱮᱛᱟᱨ ᱦᱚᱸᱢ ᱦᱩᱲᱩᱝ ᱵᱟᱲᱟᱧ ᱠᱟᱱᱟ ᱢᱟᱥᱮ᱾ ᱦᱮᱸ ᱵᱟᱹᱵᱩ ᱯᱩᱫᱨᱩ, ᱪᱮᱫ ᱤᱧ ᱞᱟᱹᱭᱟᱢᱟ? ᱦᱮᱸ, ᱦᱮᱸ᱾ ᱪᱮᱫ? ᱟᱹᱰᱤ ᱢᱟᱨᱟᱝ ᱥᱚᱢᱚᱥᱥᱟ ᱟᱹᱜᱩ ᱠᱟᱛᱮᱧ ᱥᱮᱴᱮᱨ ᱟᱠᱟᱱᱟ᱾ ᱦᱮᱸ, ᱪᱮᱫ ᱥᱚᱢᱚᱥᱥᱟ? ᱤᱧ ᱴᱷᱮᱡ ᱢᱟ ᱠᱷᱟᱹᱞᱤ ᱚᱱᱟ ᱨᱩᱣᱟᱹ ᱟᱡᱟᱨ ᱵᱟᱞᱟ ᱜᱮᱠᱚ ᱥᱮᱴᱮᱨᱚᱜᱼᱟ᱾ ᱟᱫᱚ ᱟᱢ ᱦᱚᱸ ᱪᱮᱫ ᱥᱚᱢᱚᱥᱥᱟ ᱟᱹᱜᱩ ᱠᱟᱛᱮ ᱮᱢ ᱥᱮᱴᱮᱨ ᱮᱱᱛᱮ? ᱮ ᱵᱟᱹᱵᱩ ᱯᱩᱫᱨᱩ, ᱦᱮᱸ᱾ ᱦᱟᱱᱟ ᱚᱲᱟᱜ ᱥᱮᱱᱤᱧ ᱯᱟᱱᱛᱮ ᱵᱟᱲᱟᱭᱮᱫ ᱢᱮ ᱛᱟᱦᱮᱱᱟ, ᱚᱱᱛᱮ ᱨᱮᱜᱮ ᱞᱮᱯᱲᱟᱧ ᱧᱟᱢ ᱢᱮᱭᱟ᱾ ᱚᱱᱟᱛᱤᱧ ᱵᱷᱟᱹᱵᱤ ᱠᱮᱜᱼᱟ, ᱟᱢ ᱢᱟ ᱨᱟᱱ ᱢᱩᱨᱜᱟᱹ ᱦᱚᱲ ᱠᱟᱱᱟᱢ᱾ ᱤᱧ ᱢᱟ ᱱᱚᱜᱼᱚᱭ ᱚᱠᱟ ᱱᱚᱣᱟ ᱵᱟᱲᱜᱮ ᱠᱚᱨᱮᱢ ᱛᱟᱦᱮᱸ ᱠᱚᱜᱼᱟ᱾ ᱨᱟᱱ ᱫᱟᱨᱮ ᱠᱚᱛᱮ ᱜᱤᱧ ᱯᱮᱨᱮᱡ ᱪᱟᱵᱟ ᱠᱟᱜᱼᱟ, ᱵᱩᱡᱷᱟᱹᱣ? ᱠᱷᱟᱹᱞᱤ ᱜᱚᱴᱟ ᱜᱮ ᱨᱟᱱ ᱫᱟᱨᱮ᱾ ᱟᱫᱚ ᱚᱰᱟᱨ ᱢᱮᱱᱟᱜᱼᱟ ᱥᱮ, ᱚᱱᱟ ᱠᱷᱟᱹᱛᱤᱨ ᱚᱱᱟᱜᱤᱧ ᱯᱟᱱᱛᱮ ᱵᱟᱲᱟᱭᱮᱫ ᱛᱟᱦᱮᱸᱜᱼᱟ᱾ ᱚᱰᱟᱨ? ᱪᱮᱫ ᱚᱰᱟᱨ? ᱵᱟᱢ ᱵᱩᱡᱷᱟᱹᱣ ᱫᱟᱲᱮᱭᱟᱜ ᱠᱟᱱᱟ ᱦᱤᱞᱤ, ᱴᱷᱮᱸᱰᱟ ᱦᱚᱯᱚᱱ᱾ ᱦᱮᱸ᱾ ᱮ ᱵᱟᱯ ᱨᱮ, ᱴᱟᱺᱰᱤᱭᱮᱜᱼᱟᱭ ᱱᱚᱝᱠᱟ᱾ ᱦᱳᱭ, ᱦᱳᱭ, ᱟᱸᱡᱚᱢ ᱧᱚᱜ ᱞᱮᱜᱼᱟᱹᱧ᱾ ᱱᱚᱝᱠᱟᱭ ᱴᱟᱺᱰᱤᱜᱼᱟ, ᱱᱮᱛᱟᱨ ᱫᱚ ᱟᱴᱮᱫ ᱨᱮᱫᱚ ᱵᱟᱭ ᱜᱤᱛᱤᱡ ᱠᱟᱱᱟ᱾ ᱛᱚᱵᱮ? ᱴᱟᱺᱰᱤ ᱨᱮ ᱜᱤᱛᱤᱡ ᱠᱟᱱᱟ᱾ ᱴᱟᱺᱰᱤ ᱨᱮ? ᱢᱮᱱᱫᱚ ᱫᱤᱱ ᱥᱟᱨᱟᱭ ᱴᱟᱺᱰᱤᱭᱮᱜᱼᱟᱭ ᱥᱮ᱾ ᱟᱫᱚ ᱵᱤᱪᱷᱱᱟᱹ ᱫᱚ ᱵᱟᱠᱚ ᱟᱴᱮᱫ ᱟᱭ ᱠᱟᱱᱛᱮ, ᱟᱫᱚ ᱯᱩᱨᱟᱹ ᱴᱟᱺᱰᱤ ᱪᱮᱛᱟᱱ ᱨᱮᱜᱮ ᱜᱩᱲᱫᱟᱹᱣ ᱠᱚᱜ ᱠᱟᱱᱟ, ᱚᱱᱟ ᱜᱮᱠᱚ ᱟᱹᱨᱩᱵ ᱯᱷᱟᱨᱪᱟᱭᱮᱜᱼᱟ, ᱵᱩᱡᱷᱟᱹᱣ? ᱟᱫᱚ ᱩᱱᱤ ᱵᱟᱠᱷᱨᱟ ᱨᱟᱱ ᱠᱚᱜᱮᱧ ᱤᱫᱤᱭᱮᱜᱼᱟ᱾ ᱟᱨ ᱟᱢᱟᱜ ᱫᱚ ᱪᱮᱫ ᱥᱚᱢᱚᱥᱥᱟ, ᱢᱟᱥᱮ ᱞᱟᱹᱭ ᱢᱮ? ᱮ ᱯᱩᱫᱨᱟᱹ᱾ ᱦᱮᱸ᱾ ᱟᱫᱚ ᱚᱱᱟ ᱠᱚᱜᱮ ᱰᱷᱮᱨ ᱧᱚᱜ ᱟᱢ ᱤᱭᱟᱹ ᱞᱮᱠᱷᱟᱱ ᱦᱩᱭ ᱠᱚᱜᱼᱟ ᱦᱩᱱᱟᱹᱝ᱾ ᱰᱷᱮᱨ ᱧᱚᱜ? ᱦᱚᱸ, ᱚᱱᱟ ᱴᱟᱺᱰᱤ ᱜᱮ᱾ ᱚ, ᱴᱟᱺᱰᱤ ᱜᱮ? ᱴᱟᱺᱰᱤᱭᱮᱜᱼᱟ, ᱯᱷᱤᱪᱠᱤᱨ ᱛᱩᱫᱩᱜ ᱠᱟᱱᱟ᱾ ᱟᱪᱪᱷᱟ, ᱯᱷᱤᱪᱠᱤᱨᱚᱜ ᱠᱟᱱᱟ? ᱟᱨ ᱵᱟᱪᱮᱛᱟ᱾ ᱢᱟᱱᱮ ᱚᱠᱟ ᱞᱮᱠᱟ? ᱥᱩᱞᱩᱡ ᱢᱮᱥᱟ? ᱥᱩᱞᱩᱡ ᱢᱮᱥᱟ, ᱠᱷᱩᱜ ᱢᱮᱥᱟᱜ ᱠᱟᱱ ᱠᱷᱟᱱ ᱜᱮ ᱛᱟᱹᱦᱩ ᱡᱷᱟᱹᱞ ᱯᱷᱤᱪᱠᱤᱨᱚᱜ ᱠᱟᱱᱟ᱾ ᱚᱦᱚ, ᱠᱷᱩᱜ, ᱢᱟᱱᱮ ᱠᱷᱩᱜ ᱦᱚᱸ ᱛᱟᱦᱮᱱ ᱠᱟᱱᱟ? ᱠᱷᱩᱜ ᱦᱚᱸ ᱛᱟᱦᱮᱱ ᱢᱮᱱ ᱫᱚ ᱦᱟᱸᱜ ᱱᱚᱜᱼᱚ ᱱᱚᱝᱠᱟ᱾ ᱦᱟᱯᱮ ᱥᱮ, ᱦᱟᱯᱮ ᱥᱮ, ᱵᱟᱹᱵᱩ ᱵᱩᱫᱽᱨᱩ, ᱟᱞᱚᱢ ᱠᱷᱩᱜ ᱵᱟᱲᱟᱭᱟ᱾ ᱤᱧ ᱦᱚᱸ ᱡᱩᱫᱤ ᱚᱰᱚᱠᱚᱜ ᱛᱤᱧᱟ, ᱦᱟᱱᱛᱮ ᱦᱟᱸᱜ ᱤᱧ ᱯᱟᱹᱥᱤᱨ ᱜᱚᱫ ᱠᱟᱜᱼᱟ᱾ ᱚᱦᱚ, ᱤᱧ ᱥᱮᱫ ᱫᱚ ᱵᱟᱝ, ᱦᱤᱞᱤ, ᱤᱧ ᱥᱮᱫ ᱫᱚ ᱵᱟᱝ᱾ ᱵᱟᱠᱷᱟᱱ ᱟᱪᱪᱷᱟ᱾ ᱟᱢ ᱥᱮᱱ ᱜᱤᱧ ᱵᱟᱝᱟ, ᱵᱟᱝᱟ, ᱤᱧ ᱱᱤᱛᱚᱜ ᱦᱚᱸ ᱡᱚᱨᱚᱜ ᱠᱟᱱᱟ ᱪᱮᱛᱟ᱾ ᱦᱤᱞᱤ, ᱟᱢ ᱢᱟ ᱠᱷᱟᱹᱞᱤ ᱪᱮᱫ ᱤᱧ ᱢᱮᱛᱟᱢᱟ, ᱠᱷᱟᱹᱞᱤ ᱱᱚᱸᱰᱮᱢ ᱦᱤᱡᱩᱜᱼᱟ, ᱠᱷᱟᱹᱞᱤ ᱡᱚᱨᱚ ᱠᱟᱛᱷᱟ ᱜᱮᱢ ᱢᱮᱱᱟ᱾ ᱟᱢ ᱦᱟᱯᱮ, ᱥᱟᱢᱵᱲᱟᱣ ᱦᱟᱛᱟᱲ ᱢᱮ᱾ ᱟᱪᱪᱷᱟ, ᱴᱷᱤᱠ ᱜᱮᱭᱟ, ᱛᱚᱵᱮ ᱛᱚ ᱱᱚᱣᱟ ᱨᱟᱱ ᱫᱚ ᱛᱚᱵᱮ ᱟᱢ ᱜᱤᱧ ᱮᱢᱟᱢᱟ᱾ ᱱᱚᱣᱟ ᱨᱟᱱ ᱥᱟᱞᱟᱜ ᱤᱧ ᱫᱚ ᱠᱷᱩᱜ ᱟᱨ ᱚᱱᱟ ᱥᱩᱞᱩᱡ ᱢᱮᱥᱟ ᱟᱠᱟᱱᱟ᱾ ᱟᱪᱪᱷᱟ, ᱴᱷᱤᱠ ᱜᱮᱭᱟ, ᱧᱮᱞᱚᱜ᱾ ᱟᱭᱩ, ᱟᱭᱩ, ᱞᱟᱸᱜᱟ ᱜᱤᱧ ᱵᱩᱡᱷᱟᱹᱣ᱾ ᱞᱟᱸᱜᱟ ᱜᱤᱧ ᱵᱩᱡᱷᱟᱹᱣ ᱱᱤᱭᱟᱹ ᱜᱮ ᱦᱟᱸᱜ ᱤᱧ ᱦᱟᱹᱴᱤᱧ ᱟᱹᱵᱤᱱᱟ᱾ ᱦᱮᱸ᱾ ᱮᱸᱜᱟ ᱦᱚᱯᱚᱱ ᱦᱚᱸ ᱱᱤᱭᱟᱹ ᱜᱮ ᱦᱟᱸᱜ ᱤᱧ ᱮᱢᱟᱭᱟ᱾ ᱩᱱᱤ ᱫᱚ ᱮᱴᱟᱜ ᱧᱚᱜ᱾ ᱦᱳᱭ᱾ ᱚᱱᱟ ᱟᱢᱟᱜ ᱫᱚ ᱱᱚᱜᱼᱚ ᱱᱚᱣᱟ ᱯᱟᱣᱟᱨ᱾ ᱦᱮᱸ, ᱦᱮᱸ᱾ ᱱᱚᱜᱼᱚᱭ ᱡᱮ ᱥᱟᱥᱟᱝᱟᱜ ᱮᱢ ᱧᱮᱞᱮᱫ? ᱦᱟᱯᱮ, ᱦᱟᱯᱮ, ᱢᱤᱫ ᱫᱮᱠᱷᱟ ᱜᱟᱱᱤᱧ ᱜᱟᱹᱥᱤᱡ ᱞᱮᱜᱮ᱾ ᱦᱤᱞᱤ, ᱠᱩᱲᱤ ᱰᱷᱟᱱ ᱰᱷᱟᱱ ᱫᱚ ᱦᱤᱞᱤ ᱛᱤᱥ ᱠᱷᱚᱡ ᱱᱚᱣᱟ ᱠᱚᱫᱚ ᱢᱟᱥᱮ, ᱢᱟᱥᱮ? ᱦᱚᱞᱟ ᱟᱹᱭᱩᱵ ᱠᱷᱚᱱ ᱜᱮ ᱠᱩᱫᱽᱨᱟᱹ ᱪᱮᱫ ᱤᱧ ᱞᱟᱹᱭᱟᱢᱟ? ᱦᱟᱯᱮ, ᱛᱷᱤᱨ ᱠᱚᱜ ᱢᱮ᱾ ᱪᱚᱞᱚ, ᱪᱚᱞᱚ ᱦᱟᱱᱛᱮ ᱚᱲᱟᱜ ᱥᱮᱱ ᱜᱮ᱾ ᱵᱮᱱᱟᱣ ᱠᱟᱛᱮ ᱞᱚᱜᱚᱱ ᱧᱚᱜ ᱤᱧ ᱮᱢ ᱜᱚᱫ᱾ ᱮ ᱦᱤᱞᱤ, ᱦᱮᱸ᱾ ᱱᱚᱰᱮ ᱜᱮᱢ ᱛᱤᱸᱜᱩ ᱟᱠᱟᱱ ᱜᱮᱭᱟ? ᱛᱤᱸᱜᱩ ᱟᱠᱟᱱᱟᱹᱧ ᱯᱩᱫᱽᱨᱟᱹ᱾ ᱟᱪᱪᱷᱟ, ᱴᱷᱤᱠ ᱜᱮᱭᱟ, ᱦᱮᱸ, ᱡᱷᱚᱛᱚᱱᱟᱜ ᱨᱮᱰᱤ ᱟᱠᱟᱱᱟ, ᱦᱮᱸ᱾ ᱠᱷᱟᱹᱞᱤᱧ ᱞᱟᱹᱭᱟᱢ ᱠᱟᱱᱟ, ᱚᱱᱠᱟ ᱜᱮ ᱦᱟᱸᱜ ᱡᱚᱢ ᱢᱮ, ᱦᱮᱸ᱾ ᱦᱮᱸ, ᱦᱮᱸ, ᱢᱟ᱾ ᱥᱮᱱᱚᱜ ᱢᱮ, ᱦᱮᱸ᱾ ᱦᱮᱸ᱾ ᱥᱮᱱᱚᱜ ᱢᱮ᱾ ᱡᱚᱢ ᱦᱩᱭ ᱠᱟᱛᱮ ᱥᱮᱛᱟᱜ ᱫᱚ᱾ ᱡᱚᱢ ᱦᱩᱭ ᱠᱟᱛᱮ᱾ ᱫᱟᱠᱟ ᱡᱚᱢ ᱦᱩᱭ ᱠᱟᱛᱮ᱾ ᱛᱤᱠᱤᱱ ᱫᱚ ᱧᱩ ᱦᱩᱭ ᱠᱟᱛᱮ᱾ ᱧᱩ ᱦᱩᱭ ᱠᱟᱛᱮ᱾ ᱢᱮᱱᱫᱚ ᱟᱢ ᱦᱟᱺᱰᱤᱢ ᱧᱩᱭ ᱜᱮᱭᱟ ᱥᱮ? ᱟᱫᱚ ᱦᱟᱺᱰᱤ ᱵᱟᱹᱴᱤ ᱤᱫᱤ ᱛᱚᱨᱟ ᱠᱟᱜ ᱢᱮ᱾ ᱦᱳᱭ᱾ ᱦᱟᱺᱰᱤᱢ ᱧᱩ ᱦᱩᱭ ᱠᱮᱜᱼᱟ, ᱱᱚᱣᱟ ᱧᱩ ᱛᱚᱨᱟᱭ ᱢᱮ, ᱦᱮᱸ᱾ ᱟᱨ ᱵᱟᱢ ᱦᱮᱡ ᱠᱚᱜᱼᱟ ᱡᱮ ᱱᱤᱛ ᱜᱮ ᱟᱨᱦᱚᱸᱧ ᱫᱩᱥᱨᱟᱹ ᱜᱚᱫ ᱠᱚᱜᱼᱟ᱾ ᱟᱪᱪᱷᱟ, ᱟᱪᱪᱷᱟ, ᱦᱟᱯᱮ, ᱦᱟᱯᱮ᱾ ᱟᱨ ᱟᱹᱭᱩᱵ ᱫᱚ? ᱦᱮᱸ᱾ ᱟᱹᱭᱩᱵ ᱫᱚ ᱪᱤᱠᱟᱹ ᱠᱟᱛᱮ? ᱟᱹᱭᱩᱵ ᱫᱚ ᱡᱟᱞ ᱦᱩᱭ ᱟᱛᱮ᱾ ᱪᱮᱫ ᱠᱚᱧ ᱡᱟᱞᱟ ᱢᱟᱥᱮ? ᱟᱢᱟᱜ ᱫᱚᱠᱛᱟ ᱠᱚ, ᱫᱚᱠᱛᱟ ᱠᱚ ᱟᱢᱟᱜ ᱱᱚᱝᱠᱟ, ᱱᱚᱝᱠᱟ, ᱦᱟᱸᱜ, ᱱᱚᱝᱠᱟᱢ ᱪᱟᱯᱟᱫ ᱠᱷᱟᱱ ᱜᱮ ᱡᱚᱢᱟᱜ ᱥᱮ? ᱦᱮᱸ, ᱱᱚᱝᱠᱟ᱾ ᱫᱚᱠᱛᱟ ᱡᱚᱢ ᱦᱩᱭ ᱠᱟᱛᱮ ᱵᱟᱝ? ᱫᱚᱠᱛᱟ ᱡᱚᱢ ᱦᱩᱭ ᱠᱟᱛᱮ, ᱵᱩᱡᱷᱟᱹᱣ? ᱟᱪᱪᱷᱟ, ᱟᱪᱪᱷᱟ᱾ ᱚᱱᱟᱢ ᱩᱭᱦᱟᱹᱨ ᱠᱮᱜᱼᱟ ᱛᱚ? ᱥᱮᱛᱟᱜ ᱫᱚ ᱫᱟᱠᱟ ᱡᱚᱢ ᱦᱩᱭ ᱠᱟᱛᱮ᱾ ᱦᱮᱸ, ᱛᱤᱠᱤᱱ ᱫᱚ ᱦᱟᱸᱜ ᱜᱟᱹᱥᱤᱡ ᱯᱚᱨᱮ᱾ ᱵᱟᱝ, ᱦᱟᱺᱰᱤ ᱧᱩ ᱦᱩᱭ ᱠᱟᱛᱮ᱾ ᱚ, ᱦᱚᱸ, ᱤᱧ ᱫᱩᱧ ᱞᱟᱹᱭᱟ ᱪᱮ ᱜᱟᱹᱥᱤᱡ᱾ ᱵᱟᱝᱟ, ᱵᱟᱝᱟ᱾ ᱛᱟᱯᱚᱨᱮ ᱟᱹᱭᱩᱵ ᱫᱚ ᱫᱚᱠᱛᱟ ᱡᱚᱢ ᱦᱩᱭ ᱯᱚᱨᱮ᱾ ᱚ, ᱫᱚᱠᱛᱟ, ᱦᱳᱭ᱾ ᱦᱩᱭᱱᱟ? ᱦᱳᱭ, ᱤᱧ ᱞᱟᱹᱭᱟ ᱪᱮ ᱫᱟᱜ ᱦᱩᱭ ᱯᱚᱨᱮ᱾ ᱵᱟᱝᱟ, ᱵᱟᱝᱟ᱾ ᱦᱚᱸ, ᱢᱟ ᱛᱚᱵᱮ ᱴᱷᱤᱠ ᱜᱮᱭᱟ, ᱦᱮᱸ᱾ ᱴᱷᱤᱠ ᱴᱟᱭᱤᱢ ᱨᱮᱜᱤᱧ ᱧᱟᱢᱟ᱾ ᱦᱚᱸ, ᱫᱩ, ᱥᱮᱱᱚᱜ ᱢᱮ, ᱫᱩ, ᱥᱮᱱᱚᱜ ᱢᱮ᱾ ᱮ, ᱨᱩᱸᱰᱟᱹ ᱵᱟᱹᱵᱩ, ᱟᱢ ᱫᱚ ᱚᱠᱟᱛᱮᱢ ᱦᱮᱡ ᱮᱱᱟ? ᱚᱠᱟᱛᱤᱧ ᱦᱮᱡ ᱟᱠᱟᱱᱟ? ᱵᱟᱢ ᱴᱷᱤᱠᱟᱹ ᱫᱟᱲᱮᱭᱟᱜ ᱠᱟᱱᱟ ᱵᱩᱰᱷᱤ, ᱤᱧ ᱚᱠᱟᱛᱤᱧ ᱦᱮᱡ ᱟᱠᱟᱱᱟ? ᱪᱮᱫ ᱤᱧ ᱞᱟᱹᱭᱟᱢᱟ? ᱟᱢ ᱚᱠᱟᱛᱮᱢ ᱦᱮᱡ ᱟᱠᱟᱱᱟ ᱞᱟᱹᱭ ᱢᱮᱥᱮ? ᱟᱢ ᱚᱠᱟᱛᱮᱢ ᱦᱮᱡ ᱟᱠᱟᱱᱟ? ᱟᱢ ᱦᱚᱸ ᱨᱟᱱ ᱤᱫᱤᱢ ᱦᱮᱡ ᱟᱠᱟᱱᱟ, ᱤᱧ ᱦᱚᱸ ᱨᱟᱱ ᱤᱫᱤ ᱜᱤᱧ ᱦᱮᱡ ᱟᱠᱟᱱᱟ᱾ ᱤᱧᱟᱹᱜ ᱫᱚ ᱟᱹᱰᱤ ᱢᱟᱨᱟᱝ ᱮᱴᱠᱮᱴᱚᱬᱮ ᱦᱩᱭ ᱟᱠᱟᱱᱟ ᱯᱟᱨᱟ, ᱟᱹᱰᱤ ᱢᱟᱨᱟᱝ ᱮᱴᱠᱮᱴᱚᱬᱮ ᱦᱩᱭ ᱟᱠᱟᱱᱟ, ᱟᱹᱰᱤ ᱢᱟᱨᱟᱝ ᱵᱮᱢᱟᱨ ᱟᱡᱟᱨ ᱟᱹᱜᱩ ᱠᱟᱛᱮ ᱤᱧ ᱦᱮᱡ ᱟᱠᱟᱱᱟ᱾ ᱢᱮᱱᱠᱷᱟᱱ ᱱᱚᱰᱮ ᱩᱱᱤ ᱵᱩᱰᱷᱤ ᱢᱮᱱᱟᱭᱟ, ᱞᱟᱹᱭ ᱵᱟᱝ ᱜᱟᱱᱚᱜᱚᱜᱼᱟ᱾ ᱪᱮᱫ ᱪᱤᱠᱟᱹᱭᱮᱱᱟ? ᱞᱟᱹᱭ ᱵᱟᱝ ᱜᱟᱱᱚᱜᱚᱜᱼᱟ? ᱦᱮᱸ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱤᱧ ᱫᱚᱧ ᱪᱟᱞᱟᱜ ᱠᱟᱱᱟ, ᱨᱟᱱ ᱢᱟᱢ ᱵᱮᱱᱟᱣ ᱦᱮᱸ, ᱦᱮᱸ᱾ ᱫᱩ, ᱟᱹᱞᱤᱧ ᱠᱟᱹᱴᱤᱡ ᱞᱤᱧ ᱨᱚᱯᱚᱲᱟ᱾ ᱦᱚᱸ, ᱢᱟ, ᱢᱟ, ᱨᱚᱯᱚᱲ ᱵᱤᱱ᱾ ᱦᱚᱸ, ᱦᱚᱸ, ᱢᱟ᱾ ᱳ, ᱵᱟᱯᱨᱮ, ᱵᱟᱯᱨᱮ᱾ ᱟᱹᱰᱤ ᱢᱟᱨᱟᱝ ᱮᱴᱠᱮᱴᱚᱬᱮ ᱢᱮᱱ ᱫᱚ, ᱫᱤᱱ ᱥᱟᱨᱟ ᱜᱮ ᱠᱩᱠᱢᱩ ᱛᱮ ᱠᱷᱟᱹᱞᱤ ᱠᱩᱲᱤ ᱜᱤᱧ ᱧᱮᱞ ᱧᱟᱢᱮᱫ ᱠᱚᱣᱟ᱾ ᱠᱷᱟᱨᱟᱯ ᱠᱷᱟᱨᱟᱯ ᱠᱩᱠᱢᱩᱧ ᱧᱮᱞᱮᱫᱼᱟ᱾ ᱭᱟ, 1 ᱠᱩᱭᱤᱱᱴᱟᱞ ᱜᱟᱱᱤᱧ ᱛᱟᱦᱮᱸ ᱠᱟᱱᱟ, ᱵᱟᱢ ᱯᱟᱹᱛᱭᱟᱹᱜᱼᱟ, ᱢᱮᱱᱫᱚ 80 ᱠᱤᱞᱳ ᱜᱟᱱᱤᱧ ᱛᱟᱦᱮᱸ ᱠᱟᱱᱟ᱾ ᱱᱚᱜᱼᱚᱭ ᱧᱮᱞ ᱢᱮᱥᱮ, ᱛᱤ ᱠᱚ ᱛᱷᱚᱛᱱᱟ ᱠᱚ ᱪᱚᱯᱚᱫ ᱪᱟᱵᱟᱭᱮᱱ ᱛᱤᱧᱟ᱾ ᱭᱟ, ᱟᱹᱛᱩ ᱴᱚᱞᱟ ᱨᱮᱢᱟ ᱠᱷᱟᱹᱞᱤ ᱪᱮᱫ ᱠᱚ ᱢᱤᱛᱟᱹᱧ ᱠᱟᱱᱟ ᱢᱟᱥᱮ? ᱮᱴᱟᱜ ᱧᱩᱛᱩᱢ ᱠᱚ ᱮᱢ ᱠᱟᱣᱫᱤᱧᱟ ᱱᱮᱛᱟᱨ ᱢᱟ, ᱢᱤᱛᱟᱹᱧ ᱠᱟᱱᱟ ᱠᱚ, "ᱦᱟᱹᱱᱤᱭᱟ ᱧᱮᱞᱮ ᱯᱮ, ᱨᱚᱦᱚᱲ ᱡᱚᱡᱚᱭ ᱥᱮᱱᱚᱜ ᱠᱟᱱᱟ᱾" ᱢᱮᱱᱫᱚ ᱤᱧ ᱫᱚ ᱨᱚᱦᱚᱲ ᱡᱚᱡᱚ ᱠᱚ ᱧᱩᱛᱩᱢ ᱠᱟᱹᱫᱤᱧᱟ᱾ ᱵᱩᱡᱷᱟᱹᱣ ᱠᱮᱜᱼᱟᱹᱧ, ᱡᱚᱛᱚᱱᱟᱜ ᱤᱧ ᱵᱩᱡᱷᱟᱹᱣ ᱠᱮᱜᱼᱟ, ᱡᱚᱛᱚᱱᱟᱜ ᱤᱧ ᱵᱩᱡᱷᱟᱹᱣ ᱠᱮᱜᱼᱟ᱾ ᱱᱤᱛᱚᱜ ᱱᱚᱝᱠᱟᱱ ᱨᱟᱱᱤᱧ ᱮᱢᱟᱢᱟ, ᱯᱩᱨᱟᱹᱢ ᱯᱷᱟᱨᱪᱟ ᱩᱛᱟᱹᱨᱚᱜᱼᱟ᱾ ᱴᱷᱤᱠ ᱜᱮᱭᱟ, ᱥᱮᱱᱚᱜ ᱢᱮ, ᱦᱮᱸ, ᱥᱮᱱᱚᱜ ᱢᱮ, ᱤᱧᱟᱹᱜ ᱨᱟᱱ ᱡᱚᱢ ᱢᱮ᱾ ᱤᱱᱟᱹ ᱛᱟᱭᱚᱢ ᱢᱤᱫᱴᱟᱝ ᱠᱟᱹᱢᱤ ᱦᱩᱭᱟᱢᱟ, ᱟᱨ ᱚᱱᱟ ᱠᱟᱹᱢᱤ ᱫᱚ ᱦᱩᱭᱩᱜ ᱠᱟᱱᱟ, ᱢᱤᱫᱴᱟᱝ ᱜᱟᱱ ᱠᱩᱲᱤ, ᱢᱤᱫᱴᱟᱝ ᱜᱟᱱ ᱠᱩᱲᱤ ᱫᱚ ᱟᱢ ᱫᱩᱞᱟᱹᱲ ᱛᱮ ᱦᱩᱭᱟᱢᱟ, ᱱᱤᱦᱟᱹᱛᱤ ᱫᱩᱞᱟᱹᱲ ᱛᱮ ᱦᱩᱭᱟᱢᱟ᱾ ᱱᱤᱦᱟᱹᱛᱤ ᱟᱢᱟᱜ ᱠᱟᱛᱷᱟ ᱞᱮᱠᱟᱛᱮ ᱱᱤᱦᱟᱹᱛᱤ ᱢᱤᱫᱴᱟᱝ ᱜᱟᱱ ᱠᱩᱲᱤ ᱫᱚ ᱱᱤᱦᱟᱹᱛᱤᱧ ᱯᱚᱴᱟᱭ ᱜᱮᱭᱟ᱾ ᱴᱷᱤᱠ ᱜᱮᱭᱟ ᱛᱚᱵᱮ ᱨᱩᱸᱰᱟᱹ, ᱦᱮᱸ, ᱱᱤᱛᱚᱜ ᱟᱢ ᱨᱟᱱᱤᱧ ᱵᱮᱱᱟᱣᱟᱢ ᱠᱟᱱᱟ, ᱟᱢ ᱚᱱᱮ ᱚᱱᱛᱮ ᱨᱮ ᱠᱟᱹᱴᱤᱡ ᱫᱩᱲᱩᱵ ᱦᱟᱛᱟᱲᱚᱜ ᱛᱟᱞᱟᱝ ᱢᱮ᱾ ᱴᱷᱤᱠ ᱜᱮᱭᱟ᱾ ᱮ, ᱵᱤᱴᱤ᱾ ᱦᱚᱸ ᱵᱟ, ᱪᱮᱫ? ᱵᱤᱴᱤ ᱠᱩᱱᱟᱹᱢᱤ᱾ ᱦᱚᱸ, ᱪᱮᱫ? ᱚᱠᱟ ᱥᱮᱱᱮᱢ ᱥᱮᱱᱚᱜ ᱠᱟᱱᱟ? ᱮ ᱵᱟ, ᱤᱧ ᱫᱚ ᱫᱚᱠᱟᱱ ᱥᱮᱫ ᱤᱧ ᱪᱟᱞᱟᱜ ᱠᱟᱱᱟ᱾ ᱫᱚᱠᱟᱱ ᱥᱮᱱ ᱵᱟ? ᱦᱳᱭ᱾ ᱟᱪᱪᱷᱟ, ᱞᱚᱜᱚᱱ ᱧᱚᱜ ᱮᱢ ᱦᱤᱡᱩᱜᱼᱟ ᱵᱤᱴᱤ᱾ ᱪᱮᱫ ᱠᱷᱟᱹᱛᱤᱨ ᱛᱮ ᱵᱟ? ᱟᱢ ᱡᱮ ᱫᱚᱠᱟᱱ ᱥᱮᱱᱮᱢ ᱥᱮᱱᱚᱜᱼᱟ, ᱫᱚᱠᱟᱱ ᱨᱮ ᱟᱹᱰᱤ ᱜᱟᱱ ᱠᱚᱲᱟ ᱠᱚᱠᱚ ᱛᱟᱦᱮᱸ ᱠᱚᱜᱼᱟ᱾ ᱦᱮᱸ᱾ ᱦᱮᱸ, ᱟᱫᱚ ᱩᱱᱠᱩ ᱥᱮᱫ ᱫᱚ ᱵᱤᱴᱤ ᱟᱞᱚᱢ ᱠᱚᱭᱚᱜᱟ᱾ ᱵᱟᱝ, ᱤᱧ ᱫᱚ ᱩᱱᱠᱩ ᱥᱮᱫ ᱫᱚ ᱵᱟᱹᱧ ᱠᱚᱭᱚᱜᱟ᱾ ᱦᱳᱭ, ᱩᱱᱠᱩ ᱥᱮᱫ ᱫᱚ ᱟᱞᱚᱢ ᱠᱚᱭᱚᱜᱟ, ᱟᱢ ᱫᱚ ᱥᱤᱫᱷᱟᱹ ᱥᱮᱱᱚᱜ ᱢᱮ, ᱦᱮᱸ᱾ ᱦᱮᱸ᱾ ᱠᱤᱨᱤᱧ ᱢᱮ, ᱦᱮᱸ᱾ ᱦᱮᱸ᱾ ᱠᱤᱨᱤᱧ ᱠᱟᱛᱮ ᱥᱤᱫᱷᱟᱹ ᱨᱩᱣᱟᱹᱲ ᱢᱮ᱾ ᱦᱳᱭ, ᱦᱤᱡᱩᱜᱼᱟ᱾ ᱦᱩᱭᱱᱟ? ᱦᱮᱸ᱾ ᱚᱠᱚᱭ ᱦᱚᱸ ᱟᱞᱚᱢ ᱠᱚᱭᱚᱜ ᱠᱚᱣᱟ᱾ ᱵᱟᱝᱟ, ᱤᱧ ᱫᱚ ᱵᱟᱹᱧ ᱠᱚᱭᱚᱜ ᱠᱚᱣᱟ ᱩᱱᱠᱩ ᱫᱚ᱾ ᱦᱳᱭ᱾ ᱵᱩᱡᱷᱟᱹᱣ ᱠᱮᱜ ᱟᱢ ᱛᱚ? ᱦᱚᱸ, ᱵᱟᱹᱧ ᱵᱩᱡᱷᱟᱹᱣ ᱠᱟᱜᱼᱟ᱾ ᱯᱟᱨᱮᱧ ᱵᱟᱲᱟᱭᱟ, ᱵᱟᱲᱟᱭᱟᱹᱧ ᱯᱟᱨᱮ, ᱤᱧᱤᱡ ᱵᱤᱴᱤ ᱞᱮᱠᱟ ᱚᱠᱚᱭ ᱦᱚᱸ ᱢᱤᱫ ᱫᱷᱟᱣ ᱨᱮᱫᱚ ᱵᱟᱠᱚ ᱵᱩᱡᱷᱟᱹᱣ ᱫᱟᱲᱮᱭᱟᱜᱼᱟ᱾ ᱯᱩᱨᱟᱹ ᱢᱤᱫ ᱫᱷᱟᱣ ᱨᱮᱜᱮ ᱵᱩᱡᱷᱟᱹᱣ ᱩᱛᱟᱹᱨ ᱠᱮᱜᱼᱟ᱾ ᱮ, ᱵᱤᱴᱤ, ᱪᱮᱫ ᱚᱱᱛᱮ ᱫᱚ ᱪᱮᱫ ᱮᱢ ᱠᱚᱭᱚᱜ? ᱦᱟᱱᱛᱮ ᱱᱟᱛᱮ ᱠᱚᱭᱚᱜᱮᱜᱼᱟᱭ ᱪᱮ? ᱫᱩ, ᱥᱤᱫᱷᱟᱹ ᱫᱚᱠᱟᱱ ᱥᱮᱱᱚᱜ ᱢᱮ᱾ ᱦᱳᱭ, ᱵᱟᱹᱧ ᱪᱟᱞᱟᱜ ᱠᱟᱱᱟ᱾ ᱫᱩ, ᱫᱩ, ᱫᱩ᱾ ᱦᱳᱭ᱾ ᱭᱟ, ᱛᱟᱺᱜᱤ ᱛᱟᱺᱜᱤ ᱛᱤᱧ ᱛᱟᱺᱜᱤ ᱵᱷᱟᱜᱟᱣᱮᱱ ᱜᱮᱭᱟ, ᱮᱱᱛᱮ ᱨᱮᱦᱚᱸ ᱭᱟ, ᱦᱮᱡ ᱜᱮ ᱵᱟᱭ ᱦᱤᱡᱩᱜ ᱠᱟᱱ ᱫᱚ, ᱪᱮᱫ ᱤᱧ ᱪᱤᱠᱟᱹᱭᱟ ᱢᱟᱥᱮ? ᱱᱚᱣᱟ ᱦᱚᱨ ᱛᱮᱫᱚ ᱛᱮᱦᱮᱧ ᱫᱚᱭ ᱦᱤᱡᱩᱜ ᱟᱭ ᱥᱮ ᱵᱟᱝᱟ? ᱟᱹᱰᱤ ᱢᱩᱥᱠᱤᱞ ᱜᱤᱧ ᱵᱩᱡᱷᱟᱹᱣ ᱪᱟᱵᱟ ᱠᱮᱜᱼᱟ᱾ ᱭᱟ, ᱛᱮᱦᱮᱧ ᱡᱩᱫᱤ ᱱᱚᱣᱟ ᱦᱚᱨ ᱛᱮ ᱯᱟᱨᱚᱢᱚᱜ ᱟᱭ, ᱛᱚᱵᱮ ᱫᱚ ᱛᱮᱦᱮᱧ ᱫᱚ ᱡᱟᱦᱟᱸ ᱞᱮᱠᱟ ᱨᱮᱜᱤᱧ ᱯᱚᱴᱟᱣ ᱩᱛᱟᱹᱨᱮ ᱜᱮᱭᱟ᱾ ᱦᱚᱞᱟᱱᱚᱜ ᱤᱧ ᱧᱮᱞ ᱠᱟᱫᱮᱭᱟ, ᱳᱦ ᱦᱚᱦᱚ ᱨᱮ, ᱛᱤᱱ ᱪᱮᱦᱨᱟᱭ ᱧᱮᱞᱚᱜ ᱠᱟᱱ ᱛᱟᱦᱮᱸᱫ, ᱟᱹᱰᱤ ᱪᱮᱦᱨᱟ ᱠᱩᱲᱤ ᱫᱚ᱾ ᱤᱧ ᱢᱟ ᱵᱟᱹᱧ ᱧᱮᱞᱟᱱ ᱛᱟᱦᱮᱸᱫᱼᱟ ᱱᱩᱱ ᱪᱮᱦᱨᱟ ᱠᱩᱲᱤ ᱩᱱᱤ ᱦᱟᱲᱟᱢ ᱴᱷᱮᱱ ᱢᱮᱱᱟᱭᱟ ᱢᱮᱱᱛᱮ᱾ ᱛᱮᱦᱮᱧ ᱫᱚ ᱡᱟᱦᱟᱸ ᱞᱮᱠᱟ ᱨᱮᱜᱤᱧ ᱯᱚᱴᱟᱣ ᱩᱛᱟᱹᱨᱮᱭᱟ, ᱴᱷᱤᱠ ᱠᱟᱛᱷᱟ᱾ ᱮ ᱵᱟᱯ ᱨᱮ᱾ ᱯᱮᱲᱟ ᱵᱩᱰᱷᱤ, ᱦᱟᱯᱮ, ᱧᱩᱛᱩᱢ ᱢᱟ ᱵᱟᱹᱧ ᱵᱟᱲᱟᱭᱟ, ᱦᱟᱯᱮᱧ ᱦᱤᱲᱤᱧ ᱠᱮᱜᱼᱟ, ᱪᱮᱫ ᱛᱟᱹᱞᱤᱧ ᱴᱷᱤᱠᱟᱹ ᱞᱮᱜᱼᱟ, ᱪᱮᱫ ᱢᱟᱥᱮ? ᱠᱩᱱᱟᱹᱢᱤ, ᱚ, ᱠᱩᱱᱟᱹᱢᱤ᱾ ᱠᱩᱱᱟᱹᱢᱤ, ᱦᱳᱭ᱾ ᱟᱢ ᱵᱟᱵᱟᱭ ᱦᱚᱦᱚᱣᱟᱫ ᱢᱮ ᱛᱟᱦᱮᱸᱜ ᱟᱭ ᱦᱚᱞᱟᱱᱚᱜ, ᱦᱳᱭ, ᱵᱟᱝ ᱥᱮ? ᱦᱳᱭ᱾ ᱦᱳᱭ, ᱦᱳᱭ᱾ ᱤᱧᱮᱢ ᱧᱮᱞ ᱞᱤᱫᱤᱧ? ᱦᱳᱭ, ᱧᱮᱞᱮᱫ ᱢᱮᱭᱟ, ᱟᱢ ᱦᱮᱡ ᱞᱮᱱ ᱛᱟᱦᱮᱱ ᱦᱳᱭ, ᱦᱳᱭ᱾ ᱦᱚᱞᱟ᱾ ᱦᱳᱭ, ᱨᱟᱱ ᱤᱫᱤ᱾ ᱦᱳᱭ, ᱨᱟᱱ ᱤᱫᱤ ᱦᱮᱡ ᱞᱮᱱ ᱫᱚ᱾ ᱦᱳᱭ᱾ ᱟᱫᱚ ᱟᱢ ᱢᱟᱢ ᱩᱴᱷᱟᱹᱭᱮᱱᱟ ᱫᱚᱠᱟᱱ ᱥᱮ ᱚᱠᱟᱛᱮ? ᱦᱮᱸ᱾ ᱟᱫᱚ ᱟᱢ ᱵᱟᱵᱟ ᱢᱤᱫᱴᱟᱝ ᱠᱟᱛᱷᱟᱭ ᱢᱮᱛᱟᱫᱤᱧᱟᱭ᱾ ᱦᱚᱸ, ᱢᱟᱥᱮ ᱪᱮᱫ ᱠᱟᱛᱷᱟ ᱢᱟᱱᱮ, ᱢᱮᱛᱟᱫ ᱢᱮᱭᱟ? ᱵᱟᱝ ᱫᱚᱦᱚ ᱛᱮ ᱵᱟᱝ ᱜᱟᱱᱚᱜᱼᱟ ᱯᱟᱞᱮ᱾ ᱵᱩᱡᱷᱟᱹᱣ? ᱪᱮᱫ ᱟᱫᱚ ᱠᱟᱛᱷᱟᱭ ᱢᱮᱛᱟᱫ ᱢᱮ ᱛᱟᱦᱮᱸᱫ? ᱢᱟᱱᱮ, ᱠᱟᱛᱷᱟ ᱱᱚᱝᱠᱟᱱᱟᱜ ᱮ ᱢᱮᱛᱟᱫᱤᱧᱟ᱾ ᱦᱮᱸ᱾ ᱟᱫᱚ ᱟᱢᱮᱢ ᱨᱮᱵᱮᱱᱟ ᱥᱮ ᱵᱟᱝᱟ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱫᱚ ᱪᱮᱫ ᱠᱟᱛᱷᱟᱭ ᱞᱟᱹᱭᱟᱫ ᱢᱮᱭᱟ? ᱞᱟᱹᱭ ᱢᱮ᱾ ᱟᱢ ᱵᱟᱵᱟᱣᱟᱜ ᱠᱟᱛᱷᱟᱢ ᱟᱸᱡᱚᱢ ᱜᱮᱛᱚ? ᱦᱳᱭ, ᱟᱸᱡᱚᱢ ᱜᱮᱭᱟ ᱤᱧ ᱵᱟᱵᱟ᱾ ᱡᱷᱚᱛᱚᱢ ᱟᱸᱡᱚᱢ ᱜᱮᱭᱟ? ᱡᱷᱚᱛᱚᱧ ᱟᱸᱡᱚᱢ ᱜᱮᱭᱟ᱾ ᱟᱫᱚ ᱢᱤᱫᱴᱟᱝ ᱵᱷᱤᱛᱤᱨ ᱠᱟᱛᱷᱟᱭ ᱞᱟᱹᱭ ᱠᱮᱜᱼᱟᱭ, ᱵᱩᱡᱷᱟᱹᱣ? ᱪᱮᱫ ᱞᱮᱠᱟᱱ ᱵᱷᱤᱛᱤᱨ ᱠᱟᱛᱷᱟ? ᱟᱫᱚ ᱩᱠᱩ ᱩᱠᱩᱛᱮ ᱢᱮᱛᱟᱫᱤᱧᱟᱭ, ᱵᱩᱡᱷᱟᱹᱣ? ᱦᱮᱸ᱾ ᱮ ᱵᱟᱹᱵᱩ, ᱟᱞᱮ ᱚᱲᱟᱜ ᱨᱮ ᱡᱟᱶᱟᱭ ᱜᱚᱢᱠᱮᱢ ᱵᱮᱱᱟᱜᱼᱟ? ᱚᱱᱟ ᱠᱟᱛᱷᱟᱭ ᱢᱮᱛᱟᱫ ᱢᱮᱭᱟ ᱥᱮ? ᱢᱮᱱ ᱩᱛᱟᱹᱨ ᱟᱹᱫᱤᱧᱟᱭ ᱯᱟᱨᱮ᱾ ᱤᱧ ᱵᱟᱝ ᱤᱧ ᱞᱟᱹᱭᱮᱫ ᱛᱟᱦᱮᱸᱫ᱾ ᱞᱟᱹᱭᱮᱫᱼᱟ, ᱥᱟᱹᱨᱤ ᱢᱮᱱ ᱠᱟᱫ ᱢᱮᱭᱟ ᱤᱧ ᱦᱚᱸ, ᱵᱟᱵᱟ? ᱥᱟᱹᱨᱤ᱾ ᱞᱟᱹᱭᱮᱫᱼᱟᱭ, ᱟᱹᱰᱤ ᱪᱚᱨᱚᱠ ᱵᱤᱱ ᱡᱚᱲᱚᱜᱼᱟ, ᱦᱚᱯᱚᱱ ᱮᱨᱟᱧ ᱛᱮᱵᱤᱱ, ᱵᱩᱡᱷᱟᱹᱣ? ᱚᱱᱠᱟᱭ ᱞᱟᱹᱭ ᱠᱮᱫ ᱠᱷᱟᱱ ᱢᱟ ᱤᱧ ᱢᱟ ᱟᱹᱰᱤ ᱡᱳᱨᱮᱢ ᱪᱤᱱᱛᱟᱹ ᱦᱚᱪᱚ ᱠᱤᱫᱤᱧᱟ, ᱤᱧ ᱵᱟᱵᱟ ᱱᱚᱝᱠᱟ ᱠᱟᱛᱷᱟᱭ ᱢᱮᱛᱟᱫ ᱢᱮᱭᱟ? ᱢᱮᱱ ᱩᱛᱟᱹᱨ ᱟᱹᱫᱤᱧᱟᱭ ᱯᱟᱨᱟ, ᱵᱟᱝ ᱤᱧ ᱞᱟᱹᱭᱮᱫ ᱛᱟᱦᱮᱸᱫ, ᱞᱟᱹᱭᱮᱫᱼᱟ, ᱵᱟᱝᱟ, ᱨᱮᱵᱮᱱ ᱠᱚᱜ ᱢᱮ ᱵᱮᱴᱟ, ᱨᱮᱵᱮᱱ ᱠᱚᱜ ᱢᱮ᱾ ᱟᱫᱚ ᱡᱟᱶᱟᱭ ᱦᱚᱸᱭ ᱦᱚᱦᱚ ᱩᱛᱟᱹᱨ ᱟᱹᱫᱤᱧᱟ᱾ ᱦᱚᱦᱚ ᱩᱛᱟᱹᱨᱟᱫ ᱢᱮᱭᱟ? ᱦᱚᱦᱚ ᱩᱛᱟᱹᱨ ᱟᱹᱫᱤᱧᱟᱭ ᱯᱟᱨᱟ᱾ ᱟᱫᱚ ᱚᱱᱟᱜᱮ, ᱟᱫᱚ ᱛᱮᱦᱮᱧᱤᱧ ᱧᱮᱞ ᱠᱮᱫ ᱢᱮ ᱠᱷᱟᱱᱤᱧ ᱢᱮᱱ ᱩᱛᱟᱹᱨ ᱠᱮᱜᱼᱟ, ᱵᱟᱹᱧ ᱞᱟᱹᱭ ᱠᱮᱭᱟ ᱦᱩᱱᱟᱹᱝ, ᱵᱩᱡᱷᱟᱹᱣ᱾ ᱟᱫᱚ ᱢᱟᱱᱟ ᱞᱤᱫᱤᱧᱟᱭ ᱞᱟᱹᱞᱟᱹᱭ, ᱤᱧ ᱞᱟᱹᱭ ᱤᱧ, ᱞᱟᱹᱭ ᱩᱛᱟᱹᱨᱟᱭ ᱜᱤᱧ, ᱟᱫᱚᱧ ᱞᱟᱹᱭ ᱩᱛᱟᱹᱨᱟᱫ ᱢᱮᱭᱟ, ᱟᱫᱚ ᱪᱮᱫ ᱮᱢ ᱞᱟᱹᱭᱮᱜᱼᱟ? ᱟᱫᱚ ᱟᱯᱮ ᱚᱲᱟᱜ ᱨᱮ ᱡᱟᱶᱟᱭ ᱜᱚᱢᱠᱮᱧ ᱵᱮᱱᱟᱜᱼᱟ ᱥᱮ ᱪᱮᱛᱟ? ᱦᱮᱸ? ᱟᱫᱚ ᱤᱧ ᱵᱟᱵᱟ ᱡᱚᱠᱷᱚᱱᱮ ᱞᱟᱹᱭᱟ, ᱤᱧ ᱦᱚᱸ ᱛᱚᱵᱮᱧ ᱨᱮᱵᱮᱱ ᱜᱮᱭᱟ᱾ ᱚᱱᱟ ᱠᱟᱛᱷᱟ ᱜᱮ, ᱚᱱᱟ ᱨᱮᱵᱮᱱ ᱠᱟᱛᱷᱟ ᱜᱮ ᱠᱟᱹᱴᱤᱡ ᱵᱚᱛᱚᱨᱤᱧ ᱵᱩᱡᱷᱟᱹᱣᱮᱫᱼᱟ᱾ ᱯᱩᱨᱟᱹ ᱨᱮᱵᱮᱱ ᱜᱮ? ᱦᱚᱸ, ᱤᱧ ᱵᱟᱵᱟᱭ ᱞᱟᱹᱭ ᱠᱟᱜᱼᱟ ᱫᱚ, ᱦᱮᱸ, ᱟᱫᱚ ᱤᱧ ᱦᱚᱸᱧ ᱨᱮᱵᱮᱱ ᱜᱮᱭᱟ᱾ ᱯᱩᱨᱟᱹ ᱨᱮᱵᱮᱱ ᱛᱚ? ᱦᱚᱸ᱾ ᱴᱷᱤᱠ ᱜᱮᱭᱟ ᱛᱚᱵᱮ᱾ ᱟᱨᱦᱚᱸ ᱢᱤᱫᱴᱟᱝ ᱟᱢ ᱵᱟᱵᱟᱭ ᱞᱟᱹᱭᱮᱜᱼᱟ, ᱛᱮᱦᱮᱧ ᱠᱷᱚᱡ ᱫᱚ ᱢᱟᱱᱮ ᱦᱚᱯᱚᱱ ᱮᱨᱟᱧ ᱛᱮᱵᱤᱱ ᱡᱟᱦᱟᱸ ᱥᱮᱫ ᱜᱮ ᱫᱟᱬᱟ ᱵᱟᱲᱟ ᱠᱚ ᱥᱮᱱᱚᱜ ᱵᱤᱱ ᱮᱠᱞᱟ᱾ ᱫᱟᱬᱟᱱ ᱪᱟᱞᱟᱜ ᱠᱚ ᱞᱟᱹᱭᱮᱜᱼᱟ? ᱦᱮᱸ, ᱞᱟᱹᱭᱮᱜᱼᱟᱭ᱾ ᱡᱟᱦᱟᱸ ᱛᱤᱱ ᱨᱮᱜᱮ ᱵᱮᱱ ᱨᱩᱣᱟᱹᱲᱮᱱ, ᱛᱟᱞᱟ ᱧᱤᱫᱟᱹ ᱵᱮᱱ ᱨᱩᱣᱟᱹᱲ ᱨᱮᱦᱚᱸ ᱴᱷᱤᱠ ᱜᱮᱭᱟ᱾ ᱱᱤᱛ ᱫᱚ ᱟᱫᱚᱢ ᱡᱟᱶᱟᱭ ᱜᱚᱢᱠᱮᱭᱮᱱ ᱫᱚ᱾ ᱚ᱾ ᱚᱱᱟ ᱠᱟᱛᱷᱟᱭ ᱢᱮᱛᱟ ᱫᱤᱧᱟ᱾ ᱦᱮᱸ᱾ ᱟᱫᱚ ᱚᱱᱟᱜᱤᱧ ᱞᱟᱹᱭᱮᱫᱼᱟ, ᱟᱫᱚ ᱫᱟᱬᱟᱱ ᱠᱚᱢ ᱨᱮᱵᱮᱱᱟ ᱥᱮ ᱵᱟᱝ? ᱟᱫᱚ ᱤᱧ ᱵᱟᱵᱟ ᱡᱚᱠᱷᱚᱱᱮ ᱞᱟᱹᱭ ᱦᱩᱭ ᱠᱟᱱ ᱨᱮᱵᱮᱱ ᱜᱮ᱾ ᱨᱮᱵᱮᱱ ᱜᱮ᱾ ᱛᱚᱵᱮ ᱫᱚ ᱦᱟᱸᱜ ᱟᱹᱰᱤ ᱞᱚᱜᱚᱱ ᱜᱮ ᱦᱟᱸᱜ ᱞᱟᱝ ᱵᱟᱯᱞᱟ ᱩᱛᱟᱹᱨᱚᱜᱼᱟ ᱵᱟᱥᱮ? ᱦᱳᱭ᱾ ᱴᱷᱤᱠ ᱜᱮᱭᱟ, ᱚᱱᱟ ᱫᱚ ᱦᱟᱸᱜ ᱟᱢ ᱵᱟᱵᱟ ᱜᱮ ᱦᱟᱸᱜ ᱮ ᱞᱟᱹᱭᱟᱭ ᱛᱤᱥ ᱞᱟᱝ ᱵᱟᱯᱞᱟᱜᱼᱟ, ᱦᱮᱸ? ᱦᱳᱭ, ᱟᱡ ᱡᱚᱠᱷᱚᱱᱮ ᱞᱟᱹᱭ ᱠᱮᱜᱼᱟ, ᱨᱚᱯᱚᱲ ᱵᱮᱱ ᱞᱟᱝ, ᱟᱨ ᱛᱮᱦᱮᱧ ᱫᱚ ᱛᱚᱵᱮ ᱢᱤᱫ ᱥᱮᱱ ᱤᱧ ᱤᱫᱤ ᱢᱮᱭᱟ ᱫᱷᱩᱞᱟᱹᱴ ᱧᱮᱞ᱾ ᱚᱠᱟ ᱥᱮᱫ? ᱫᱷᱩᱞᱟᱹᱴ ᱧᱮᱞ ᱦᱩᱭᱩᱜ ᱠᱟᱱᱟ ᱢᱤᱫᱴᱟᱝ ᱡᱟᱭᱜᱟ ᱨᱤᱧ ᱟᱸᱡᱚᱢ ᱠᱟᱜᱼᱟ, ᱤᱫᱤ ᱢᱤᱭᱟᱹᱧ᱾ ᱟᱫᱚᱢ ᱧᱤᱫᱟᱹ ᱠᱟᱛᱮᱫ ᱞᱟᱝ ᱨᱩᱣᱟᱹᱲᱟ, ᱵᱩᱡᱷᱟᱹᱣ? ᱦᱚᱸ, ᱴᱷᱤᱠ ᱜᱮᱭᱟ᱾ ᱴᱷᱤᱠ ᱜᱮᱭᱟ, ᱦᱮᱸ? ᱦᱳᱭ, ᱪᱟᱞᱟᱜ᱾ ᱟᱢ ᱵᱟᱵᱟᱭ ᱞᱟᱹᱭ ᱠᱟᱜᱼᱟ᱾ ᱚ, ᱤᱧ ᱵᱟᱵᱟᱭ ᱞᱟᱹᱭ ᱠᱟᱜᱼᱟ᱾ ᱟᱢ ᱵᱟᱵᱟᱭ ᱞᱟᱹᱭ ᱠᱟᱜᱼᱟ᱾ ᱦᱚᱸ᱾ ᱵᱚᱛᱚᱨ ᱜᱮ ᱵᱟᱹᱱᱩᱜᱼᱟ᱾ ᱵᱟᱝ᱾ ᱪᱮᱫ ᱨᱮᱱᱟᱜ ᱵᱚᱛᱚᱨ? ᱟᱫᱚ ᱛᱚᱵᱮ ᱚᱱᱛᱮ ᱫᱚ ᱟᱞᱚᱢ ᱥᱮᱱᱚᱜᱼᱟ, ᱛᱚᱵᱮ ᱱᱚᱛᱮ ᱜᱮᱞᱟᱝ ᱥᱮᱱᱚᱜᱼᱟ᱾ ᱪᱟᱞᱟᱜ ᱟᱞᱟᱝ᱾ ᱦᱮᱸ, ᱫᱮᱞᱟ᱾ ᱫᱮᱞᱟ᱾ ᱮ ᱵᱤᱴᱤ, ᱵᱤᱴᱤ, ᱪᱮᱫ ᱮᱢ ᱪᱤᱠᱟᱹᱭᱮᱫᱼᱟ ᱱᱚᱰᱮ ᱫᱚ? ᱫᱮᱥᱮ ᱩᱱᱠᱩ ᱢᱮᱨᱚᱢ ᱠᱚ ᱟᱲᱟᱜ ᱠᱚ᱾ ᱮ ᱵᱟ, ᱪᱮᱫ ᱦᱚᱸ ᱵᱟᱝᱟ᱾ ᱦᱮᱸ? ᱪᱮᱫ ᱦᱚᱸ ᱵᱟᱝ᱾ ᱪᱮᱫ ᱦᱚᱸ ᱵᱟᱝᱟ? ᱵᱟᱝ᱾ ᱮ ᱵᱤᱴᱤ, ᱪᱮᱫ ᱠᱚᱢ ᱡᱚᱢ ᱠᱟᱜᱼᱟ ᱢᱟᱥᱮ, ᱚᱱᱠᱟᱢ ᱵᱮᱡ ᱠᱟᱜ ᱫᱚ ᱞᱟᱫ ᱵᱟᱫ, ᱦᱮᱸ? ᱪᱮᱫ ᱮᱢ ᱡᱚᱢ ᱠᱟᱜᱼᱟ ᱚᱱᱠᱟᱢ ᱵᱮᱡ ᱠᱟᱜ ᱫᱚ? ᱮ ᱵᱟ, ᱪᱮᱫ ᱦᱚᱸ ᱵᱟᱝᱟ, ᱫᱟᱠᱟ ᱜᱤᱧ ᱡᱚᱢ ᱟᱠᱟᱫᱼᱟ᱾ ᱫᱟᱠᱟ ᱜᱮ? Oh no! ᱦᱟᱱᱟ ᱱᱟᱣᱟᱢ ᱡᱚᱢᱮᱜᱼᱟ, ᱚᱱᱟ ᱛᱮᱜᱮ ᱟᱢ ᱫᱚ ᱚᱱᱠᱟ ᱫᱚᱢ ᱵᱮᱡᱮᱜᱼᱟ᱾ ᱦᱟᱯᱮ, ᱦᱟᱯᱮ, ᱱᱤᱛ ᱜᱮ ᱨᱟᱱᱤᱧ ᱵᱮᱱᱟᱣᱟᱢ ᱠᱟᱱᱟ, ᱤᱱᱟᱹ ᱠᱷᱟᱱᱮᱢ ᱵᱮᱥ ᱩᱛᱟᱹᱨᱚᱜᱼᱟ ᱦᱟᱸᱜ᱾ ᱦᱮᱸ? ᱮ ᱵᱟ, ᱤᱧ ᱫᱚ ᱚᱱᱟ ᱨᱟᱱ ᱛᱮᱫᱚ ᱵᱟᱹᱧ ᱵᱮᱥᱚᱜᱼᱟ᱾ ᱵᱟᱢ ᱵᱮᱥᱚᱜᱼᱟ? ᱵᱟᱝᱟ᱾ ᱪᱮᱫ ᱠᱟᱛᱷᱟᱢ ᱞᱟᱹᱭᱮᱜᱼᱟ? ᱴᱷᱚᱴᱮ ᱯᱟᱨᱟ ᱦᱚᱞᱟᱱᱚᱜ ᱤᱧ ᱵᱮᱱᱟᱣ ᱟᱫᱮᱭᱟ, ᱩᱱᱤ ᱯᱟᱨᱟᱭ ᱯᱷᱟᱨᱪᱟ ᱩᱛᱟᱹᱨ ᱮᱱᱟ, ᱩᱱᱤ ᱦᱚᱸᱭ ᱵᱮᱡᱮᱫ ᱛᱟᱦᱮᱸᱜᱼᱟ᱾ ᱮ ᱵᱟ, ᱤᱧᱟᱹᱜ ᱢᱟ ᱵᱚᱦᱚᱜ ᱠᱚ ᱟᱹᱪᱩᱨ ᱪᱟᱵᱟᱜ ᱠᱟᱱᱟ, ᱟᱨ ᱢᱚᱪᱟ ᱠᱚ ᱥᱤᱞᱟᱹ ᱥᱤᱞᱟᱹ ᱜᱤᱧ ᱵᱩᱡᱷᱟᱹᱣᱮᱫᱼᱟ ᱯᱟᱨᱟ᱾ ᱦᱮᱸ᱾ ᱮ ᱵᱟᱯ ᱨᱮ, ᱱᱚᱝᱠᱟᱱᱟᱜ ᱠᱟᱱᱟ, ᱱᱚᱝᱠᱟᱱ ᱵᱮᱡ᱾ ᱛᱚᱵᱮ ᱢᱟ ᱟᱹᱰᱤ ᱢᱩᱥᱠᱤᱞ, ᱟᱹᱰᱤ ᱢᱩᱥᱠᱤᱞ ᱠᱟᱛᱷᱟ᱾ ᱮ ᱵᱤᱴᱤ, ᱪᱮᱫ ᱮᱢ ᱪᱤᱠᱟᱹ ᱠᱮᱜᱼᱟ ᱱᱚᱣᱟ ᱫᱚ? ᱤᱧᱟᱹᱜ ᱢᱟᱱ ᱥᱚᱱᱢᱟᱱ ᱤᱡᱽᱡᱚᱛ ᱜᱮ ᱦᱟᱥᱟ ᱫᱷᱩᱲᱤ ᱨᱮᱢ ᱢᱮᱥᱟ ᱪᱟᱵᱟ ᱠᱮᱜᱼᱟ᱾ ᱪᱮᱫ ᱤᱧ ᱪᱤᱠᱟᱹᱭᱟ ᱱᱤᱛᱚᱜ ᱫᱚ? ᱚᱠᱚᱭ ᱤᱧᱟᱹᱜ ᱢᱮᱫᱦᱟᱧ ᱫᱮᱠᱷᱟᱣ ᱠᱚᱣᱟ? ᱠᱷᱟᱹᱞᱤ ᱡᱟᱦᱟᱸ ᱜᱮ ᱠᱟᱹᱴᱤᱡ ᱠᱚ ᱠᱷᱟᱹᱛᱤᱨᱟᱹᱧ ᱠᱟᱱ ᱛᱟᱦᱮᱸᱜᱼᱟ, ᱪᱤᱞᱤ ᱦᱚᱸ ᱵᱟᱠᱚ ᱠᱷᱟᱹᱛᱤᱨᱟᱹᱧᱟ ᱠᱚ᱾ ᱞᱟᱹᱭᱟᱠᱚ, "ᱱᱚᱜᱼᱚᱭ ᱱᱚᱝᱠᱟᱱ ᱛᱟᱢᱟᱭ ᱦᱚᱯᱚᱱ ᱮᱨᱟ ᱫᱚ᱾" ᱵᱟᱝ, ᱡᱟᱦᱟᱱᱟᱜ ᱜᱮ ᱪᱤᱠᱟᱹ ᱦᱩᱭᱟᱹᱧᱟ᱾ ᱩᱱᱤ ᱚᱥᱚᱞ ᱜᱩᱰᱤ ᱫᱚ ᱚᱠᱚᱭ ᱠᱟᱱᱟᱭ, ᱩᱱᱤ ᱴᱷᱮᱡ ᱜᱮ ᱟᱢ ᱫᱩᱧ ᱤᱫᱤ ᱦᱚᱴᱚ ᱠᱟᱢᱟ᱾ ᱴᱷᱤᱠ ᱠᱟᱛᱷᱟ᱾ ᱞᱟᱹᱭ ᱢᱮ, ᱞᱟᱹᱭ ᱢᱮ ᱵᱤᱴᱤ, ᱚᱠᱚᱭ ᱠᱟᱱᱟᱭ ᱚᱥᱚᱞ ᱜᱩᱰᱤ ᱫᱚ? ᱮ ᱵᱟ, ᱧᱩᱛᱩᱢ ᱛᱟᱭ ᱫᱚ ᱨᱩᱸᱰᱟᱹ᱾ ᱨᱩᱸᱰᱟᱹ? ᱦᱳᱭ᱾ ᱟᱪᱪᱷᱟ, ᱚᱠᱚᱭ ᱨᱩᱸᱰᱟᱹ? ᱵᱟᱹᱧ ᱴᱷᱤᱠᱟᱹᱭ ᱠᱟᱱᱟ᱾ ᱮ ᱵᱟ, ᱟᱵᱚ ᱚᱲᱟᱜ ᱨᱟᱱ ᱤᱫᱤ ᱦᱮᱡ ᱞᱮᱱ ᱫᱚ ᱩᱱᱤ᱾ ᱨᱟᱱ ᱤᱫᱤ ᱢᱟ? ᱨᱩᱸᱰᱟᱹ᱾ ᱨᱟᱱ ᱤᱫᱤ ᱢᱟ ᱟᱹᱰᱤ ᱜᱟᱱ ᱠᱚ ᱦᱤᱡᱩᱜ ᱠᱟᱱᱟ, ᱢᱮᱱᱠᱷᱟᱱ ᱪᱤᱠᱟᱹᱛᱤᱧ ᱴᱷᱤᱠᱟᱹᱭᱟ ᱚᱠᱚᱭ ᱨᱩᱸᱰᱟᱹ? ᱦᱮᱸ? ᱮ ᱵᱟ, ᱩᱱᱤ ᱨᱚᱦᱚᱲ ᱡᱚᱡᱚ ᱠᱚ ᱢᱮᱛᱟᱭ ᱠᱟᱱ ᱫᱚ᱾ ᱳᱦᱳ, ᱨᱚᱦᱚᱲ ᱡᱚᱡᱚ᱾ ᱦᱳᱭ᱾ ᱭᱟ ᱨᱚᱦᱚᱲ ᱡᱚᱡᱚ, ᱢᱩᱪᱟᱹᱫ ᱨᱮ ᱟᱢ ᱫᱚ ᱚᱱᱠᱟᱢ ᱠᱟᱹᱢᱤ ᱠᱮᱜᱼᱟ? ᱭᱟ, ᱟᱢᱤᱧ ᱢᱮᱛᱟᱜ ᱢᱮ ᱛᱟᱦᱮᱸᱫ, ᱮᱴᱟᱜ ᱨᱮ, ᱮᱴᱟᱜ ᱨᱮ, ᱮᱴᱟᱜ ᱠᱩᱲᱤ ᱯᱚᱴᱟᱣ, ᱢᱩᱪᱟᱹᱫ ᱨᱮ ᱤᱧᱤᱡ ᱦᱚᱯᱚᱱ ᱮᱨᱟᱢ ᱯᱚᱴᱟᱣ ᱠᱮᱫᱮᱭᱟ᱾ ᱟᱨᱦᱚᱸ ᱯᱚᱴᱟᱣ ᱢᱟ ᱯᱚᱴᱟᱣ, ᱠᱷᱟᱹᱞᱤ ᱯᱚᱴᱟᱣ ᱥᱩᱢᱩᱝ ᱫᱚ ᱵᱟᱝ, ᱟᱨᱦᱚᱸᱢ ᱱᱟᱝᱠᱟ ᱜᱚᱫ ᱠᱟᱫᱮᱭᱟ᱾ ᱪᱮᱫ ᱤᱧ ᱪᱤᱠᱟᱹᱭᱟ ᱢᱟᱥᱮ? ᱮ ᱵᱟ, ᱩᱱᱤ ᱢᱟ ᱟᱢ ᱜᱮ ᱯᱟᱨᱟᱢ ᱞᱟᱹᱭ ᱠᱟᱣᱫᱮᱭᱟ ᱤᱧ ᱥᱟᱞᱟᱜ ᱨᱚᱯᱚᱲᱚᱜ᱾ ᱤᱧ ᱜᱤᱧ ᱞᱟᱹᱭ ᱠᱟᱣᱫᱮᱭᱟ? ᱦᱳᱭ, ᱚᱱᱟ ᱠᱚ ᱞᱟᱹᱭᱮᱜᱼᱟ, ᱚᱱᱟ ᱛᱮᱜᱮ ᱤᱧ ᱢᱟᱧ ᱨᱮᱵᱮᱱ ᱞᱮᱱ᱾ ᱳᱦᱳ, ᱵᱩᱡᱷᱟᱹᱣ ᱠᱮᱜᱼᱤᱧ᱾ ᱤᱧ ᱵᱩᱫᱷᱤᱧ ᱞᱟᱹᱭ ᱟᱫᱮᱭᱟ, ᱩᱱᱤ ᱫᱚ ᱟᱡᱟᱜ ᱵᱩᱫᱷᱤ ᱛᱮ ᱤᱧ ᱴᱷᱮᱡ ᱜᱮ ᱟᱨᱦᱚᱸ ᱚᱱᱟ ᱫᱚᱭ ᱠᱟᱹᱢᱤ ᱠᱮᱜᱼᱟ᱾ ᱡᱟᱦᱟᱸ ᱜᱚᱫ ᱟᱠᱟᱱ ᱜᱮ, ᱱᱤᱛ ᱢᱟ ᱵᱷᱩᱞ ᱵᱷᱚᱴᱠᱟ ᱦᱩᱭ ᱟᱠᱟᱱᱟ, ᱟᱢ ᱦᱚᱸ ᱮᱴᱠᱮᱴᱚᱬᱮ ᱨᱮ ᱢᱮᱱᱟᱢᱟ᱾ ᱱᱤᱛ ᱡᱩᱫᱤ ᱤᱧᱤᱧ ᱨᱟᱹᱜᱤᱜᱼᱟ, ᱨᱟᱹᱜᱤ ᱞᱮᱠᱷᱟᱱ ᱠᱟᱹᱢᱤ ᱵᱟᱭ ᱜᱟᱱᱚᱜᱼᱟ᱾ ᱤᱧ ᱫᱚ ᱡᱟᱦᱟᱸ ᱞᱮᱠᱟ ᱨᱮᱜᱮ ᱱᱤᱛ ᱫᱚ ᱱᱮᱢᱚᱥ ᱧᱚᱜ ᱠᱟᱛᱮ ᱩᱱᱤ ᱴᱷᱮᱡ ᱜᱮ ᱤᱫᱤ ᱦᱩᱭᱟᱹᱧᱟ ᱟᱢ ᱫᱚ᱾ ᱪᱚᱞᱚ, ᱪᱚᱞᱚ, ᱚᱠᱟ ᱟᱹᱛᱩ ᱛᱟᱠᱚ ᱢᱟᱥᱮ ᱞᱟᱹᱭ ᱢᱮ? ᱮ ᱵᱟ, ᱚᱲᱟᱜ ᱟᱹᱛᱩ ᱠᱚᱢᱟ ᱵᱟᱹᱧ ᱵᱟᱲᱟᱭᱟ᱾ ᱚᱱᱟ ᱟᱹᱛᱩ ᱠᱚᱢᱟ ᱵᱟᱭ ᱞᱟᱹᱭ ᱠᱟᱣᱫᱤᱧᱟ᱾ ᱟᱹᱛᱩ ᱫᱚ ᱵᱟᱢ ᱵᱟᱲᱟᱭᱟ? ᱵᱟᱝᱟ᱾ ᱨᱚᱯᱚᱲᱚᱜ ᱢᱟᱲᱟᱝ ᱨᱮ ᱟᱹᱛᱩ ᱴᱚᱞᱟ, ᱟᱡᱟᱜ ᱪᱮᱫ ᱠᱚ ᱧᱩᱛᱩᱢ ᱯᱟᱹᱨᱤᱥ, ᱱᱚᱣᱟ ᱠᱚᱫᱚ ᱠᱩᱞᱤ ᱫᱚᱨᱠᱟᱨ᱾ ᱱᱟᱦᱟᱜ ᱠᱩᱲᱤ ᱜᱤᱫᱽᱨᱟᱹ ᱯᱟᱨᱟ ᱱᱚᱜᱼᱚᱭ ᱵᱟᱯᱮ ᱵᱩᱡᱷᱟᱹᱜᱼᱟ᱾ ᱟᱹᱛᱩ ᱚᱠᱟᱨᱮ, ᱴᱚᱞᱟ ᱚᱠᱟᱨᱮ, ᱧᱩᱛᱩᱢ ᱪᱮᱫ, ᱯᱟᱹᱨᱤᱥ ᱪᱮᱫ, ᱪᱮᱫ ᱦᱚᱸ ᱵᱟᱝ ᱵᱩᱡᱷᱟᱹᱣ ᱠᱟᱛᱮ ᱡᱟᱦᱟᱸᱭ ᱴᱷᱮᱡ ᱜᱮᱯᱮ ᱢᱮᱥᱟᱜᱼᱟ᱾ ᱚᱱᱠᱟ ᱫᱚ ᱵᱟᱭ ᱜᱟᱱᱚᱜ ᱠᱟᱱᱟ ᱵᱤᱴᱤ᱾ ᱴᱷᱤᱠ ᱜᱮᱭᱟ, ᱠᱚᱠᱚᱭ ᱡᱩᱜᱤ ᱞᱮᱠᱟ ᱟᱹᱛᱩ ᱟᱹᱛᱩ ᱥᱮᱱ ᱠᱟᱛᱮ, ᱚᱲᱟᱜ ᱚᱲᱟᱜ ᱥᱮᱱ ᱠᱟᱛᱮ ᱞᱟᱝ ᱠᱩᱞᱤ ᱵᱩᱡᱷᱟᱹᱣ ᱠᱚᱣᱟ, ᱯᱟᱞᱮ ᱱᱤᱭᱟᱹ ᱫᱤᱠ ᱵᱷᱟᱜᱽ ᱨᱮᱜᱮ ᱧᱟᱢᱚᱜᱼᱟᱭ, ᱚᱱᱠᱟᱧ ᱵᱩᱡᱷᱟᱹᱣᱮᱫᱼᱟ᱾ ᱪᱚᱞᱚ ᱵᱤᱴᱤ, ᱪᱚᱞᱚ, ᱵᱟᱞᱟᱝ ᱵᱤᱞᱚᱢᱟ, ᱵᱤᱞᱚᱢᱚᱜ ᱠᱷᱟᱱ ᱟᱨᱦᱚᱸ ᱴᱷᱤᱠᱟᱹ ᱩᱛᱟᱹᱨᱚᱜ ᱟᱢ᱾ ᱫᱮᱞᱟ, ᱫᱮᱞᱟ, ᱫᱮᱞᱟ᱾ ᱮ, ᱦᱤᱞᱤ᱾ ᱮ ᱵᱟᱹᱵᱩ ᱵᱩᱫᱽᱨᱟᱹ, ᱚᱠᱟᱛᱮ ᱟᱹᱰᱤ ᱡᱳᱨ ᱵᱚᱱ ᱪᱟᱞᱟᱜ ᱠᱟᱱᱟ? ᱮ ᱦᱤᱞᱤ, ᱟᱢ ᱚᱠᱟ ᱥᱮᱱᱮᱢ ᱥᱮᱱᱚᱜ ᱠᱟᱱᱟ? ᱤᱧ ᱚᱱᱛᱮ ᱢᱮᱨᱚᱢᱤᱧ ᱧᱮᱞᱮᱫ ᱠᱚᱣᱟ᱾ ᱢᱮᱨᱚᱢᱮᱢ ᱧᱮᱞᱮᱫ ᱠᱚᱣᱟ? ᱮ ᱦᱤᱞᱤ, ᱟᱹᱰᱤ ᱠᱷᱟᱨᱟᱯ ᱟᱠᱟᱱᱟ ᱠᱟᱛᱷᱟ ᱢᱟ᱾ ᱠᱷᱟᱨᱟᱯ ᱮᱱᱟ? ᱵᱤᱴᱤ ᱛᱟᱵᱚᱱ᱾ ᱦᱮᱸ᱾ ᱵᱤᱴᱤ ᱛᱟᱵᱚᱱ ᱢᱚᱪᱟ ᱥᱤᱨᱤᱲ ᱜᱮ ᱵᱩᱡᱷᱟᱹᱣᱮᱜᱼᱟ, ᱵᱚᱦᱚᱜ ᱟᱹᱪᱩᱨ ᱜᱮ ᱵᱩᱡᱷᱟᱹᱣᱮᱜᱼᱟ, ᱟᱨᱦᱚᱸᱭ ᱩᱞᱟᱹᱭᱮᱜᱼᱟ᱾ ᱦᱮᱸ, ᱱᱚᱣᱟ ᱢᱟ ᱟᱹᱰᱤ ᱢᱟᱨᱟᱝ ᱵᱮᱯᱟᱨ ᱞᱮᱠᱟᱧ ᱟᱹᱰᱤ ᱢᱟᱨᱟᱝ ᱵᱮᱯᱟᱨ ᱜᱮ ᱯᱟᱨᱟ᱾ ᱩᱱᱤ ᱡᱮ, ᱩᱱᱤ ᱜᱮ ᱯᱟᱨᱟᱭ ᱠᱟᱹᱢᱤ ᱦᱚᱴᱚ ᱠᱟᱜᱼᱟᱭ, ᱩᱱᱤ ᱡᱮ, ᱚᱠᱚᱭ ᱩᱱᱤ? ᱮᱱ ᱦᱤᱞᱳᱜ ᱨᱟᱱ ᱤᱫᱤ ᱦᱮᱡ ᱞᱮᱱ ᱫᱚ᱾ ᱨᱟᱱ ᱟᱢ ᱤᱫᱤ? ᱛᱟᱭᱚᱢ ᱨᱮ ᱚᱠᱚᱭ ᱦᱮᱡ ᱞᱮᱱ ᱫᱚ? ᱩᱱᱤ, ᱩᱱᱤ᱾ ᱚ, ᱤᱧ ᱛᱟᱭᱱᱚᱢ ᱛᱮ ᱱᱟ᱾ ᱦᱳᱭ, ᱦᱳᱭ᱾ ᱩᱱᱤ ᱦᱟᱲᱟᱢ ᱦᱮᱡ ᱞᱮᱱ ᱛᱟᱦᱮᱸᱫ, ᱰᱟᱴᱟ ᱵᱟᱹᱱᱩᱜ᱾ ᱦᱤᱞᱤ, ᱰᱟᱴᱟ ᱵᱟᱹᱱᱩᱜ ᱦᱟᱲᱟᱢ ᱫᱚ ᱵᱟᱝᱟ᱾ ᱛᱚᱵᱮ? ᱤᱱᱟᱹ ᱢᱟᱲᱟᱝ ᱨᱮ, ᱤᱱᱟᱹ ᱢᱟᱲᱟᱝ ᱨᱮ᱾ ᱚ, ᱤᱱᱟᱹ ᱢᱟᱲᱟᱝ ᱨᱮ ᱢᱤᱫᱴᱤᱡ ᱠᱩᱲᱤ ᱦᱮᱡ ᱞᱮᱱᱟ᱾ ᱢᱮᱫ ᱯᱩᱴᱷᱩᱡ ᱞᱮᱱ ᱛᱟᱭᱟ᱾ ᱚᱱᱟ ᱫᱚ ᱵᱟᱝᱟ, ᱚᱱᱟ ᱫᱚ᱾ ᱚᱠᱚᱭᱟᱜ ᱠᱟᱛᱷᱟᱢ ᱞᱟᱹᱭᱮᱜᱼᱟ ᱵᱟᱹᱵᱩ? ᱦᱟᱯᱮ, ᱦᱟᱯᱮ, ᱩᱭᱦᱟᱹᱨᱮᱜᱼᱟ, ᱪᱮᱫ ᱛᱟᱭ ᱧᱩᱛᱩᱢ, ᱦᱟᱯᱮ, ᱩᱱᱠᱩ ᱵᱤᱨ ᱨᱮᱠᱚ ᱛᱟᱦᱮᱱ ᱫᱚ, ᱦᱟᱰᱜᱟᱨ, ᱦᱟᱰᱜᱟᱨ᱾ ᱦᱟᱰᱜᱟᱨ? ᱵᱟᱝᱟ, ᱵᱟᱝᱟ, ᱟᱞᱮ ᱴᱚᱞᱟ ᱨᱮᱫᱚ ᱦᱟᱰᱜᱟᱨ ᱵᱟᱝᱟ, ᱵᱟᱝᱟ, ᱟᱨᱦᱚᱸ ᱵᱤᱨ ᱨᱮ ᱩᱱᱠᱩ ᱠᱚ ᱛᱟᱦᱮᱱ ᱫᱚ, ᱥᱤᱢ ᱠᱚᱠᱚ ᱡᱚᱢ ᱠᱚᱫᱚ᱾ ᱥᱤᱢ ᱠᱚᱠᱚ ᱡᱚᱢ ᱠᱚᱣᱟ? ᱩᱱᱠᱩ ᱥᱤᱢ ᱠᱚ ᱵᱟᱲᱜᱮ ᱠᱚᱨᱮ ᱦᱚᱸᱠᱚ ᱛᱟᱦᱮᱱᱟ? ᱦᱳᱭ, ᱦᱳᱭ, ᱦᱳᱭ᱾ ᱨᱩᱸᱰᱟᱹ ᱫᱚ ᱪᱮᱫ ᱮᱢ ᱞᱟᱹᱭᱮᱜᱼᱟ? ᱚ, ᱨᱩᱸᱰᱟᱹ᱾ ᱦᱳᱭ, ᱨᱩᱸᱰᱟᱹ, ᱨᱩᱸᱰᱟᱹ, ᱨᱩᱸᱰᱟᱹ᱾ ᱨᱩᱸᱰᱟᱹ, ᱦᱳᱭ ᱵᱟ, ᱨᱩᱸᱰᱟᱹ᱾ ᱚᱱᱟ ᱢᱟ ᱞᱟᱝ ᱦᱟᱸᱜ ᱮᱱᱟᱝ ᱠᱷᱚᱱ ᱫᱚ ᱵᱟᱭ ᱞᱟᱹᱭ ᱫᱟᱲᱮᱭᱟᱜ ᱠᱟᱱᱟᱭ, ᱢᱟᱥᱮ ᱦᱟᱱᱟ ᱱᱟᱣᱟᱭ ᱩᱭᱦᱟᱹᱨ ᱦᱚᱪᱚᱧ ᱠᱟᱱᱟ᱾ ᱨᱩᱸᱰᱟᱹ, ᱨᱩᱸᱰᱟᱹ, ᱦᱳᱭ, ᱦᱳᱭ᱾ ᱨᱩᱸᱰᱟᱹ ᱛᱟᱠᱚ ᱟᱫᱚ ᱦᱟᱱᱮ ᱯᱟᱹᱪᱷᱞᱟᱹ ᱥᱮᱫ ᱨᱮᱜᱮ ᱵᱤᱱ ᱵᱟᱹᱜᱤ ᱠᱟᱜ᱾ ᱯᱟᱹᱪᱷᱞᱟᱹ ᱥᱮᱫ ᱨᱮ? ᱦᱮᱸ᱾ ᱩᱱᱤ ᱜᱮ ᱨᱚᱦᱚᱲ ᱡᱚᱡᱚ ᱥᱮ? ᱨᱚᱦᱚᱲ ᱡᱚᱡᱚ, ᱦᱮᱸ? ᱚᱠᱟ ᱞᱮᱠᱟ ᱠᱚ ᱦᱚᱦᱚᱭᱟ? ᱠᱚᱲᱟ ᱠᱚᱠᱚ ᱦᱚᱦᱚ ᱵᱟᱲᱟᱭᱟ᱾ ᱦᱳᱭ, ᱨᱚᱦᱚᱲ ᱪᱟᱵᱟ ᱟᱠᱟᱱᱟᱭ ᱥᱮ? ᱦᱳᱭ, ᱦᱳᱭ, ᱟᱪᱪᱷᱟ, ᱴᱷᱤᱠ ᱜᱮᱭᱟ, ᱩᱱᱤ ᱪᱚᱞᱚ, ᱪᱚᱞᱚ, ᱚᱸᱰᱮ ᱠᱟᱹᱴᱤᱡ ᱵᱚᱱ ᱥᱮᱱᱚᱜᱼᱟ, ᱪᱚᱞᱚ᱾ ᱦᱳᱭ, ᱚᱸᱰᱮ ᱜᱮᱵᱤᱱ ᱵᱟᱹᱜᱤ ᱦᱚᱴᱚᱜᱼᱟ᱾ ᱫᱮᱞᱟ, ᱫᱮᱞᱟ, ᱫᱮᱞᱟ᱾ ᱪᱚᱞᱚ, ᱪᱚᱞᱚ, ᱪᱚᱞᱚ᱾ ᱪᱚᱞᱚ, ᱪᱚᱞᱚ᱾ ᱵᱩᱡᱷᱟᱹᱣ ᱠᱮᱜᱼᱟ ᱵᱤᱱ ᱵᱟᱹᱵᱩ? ᱦᱮᱸ᱾ ᱱᱚᱜᱼᱚ ᱱᱟ ᱜᱮ ᱛᱟᱠᱚ ᱚᱲᱟᱜ, ᱱᱚᱜᱼᱚ ᱱᱟ᱾ ᱟᱪᱪᱷᱟ, ᱱᱚᱣᱟ ᱜᱮ? ᱦᱳᱭ, ᱦᱳᱭ᱾ ᱦᱮᱸ᱾ ᱦᱟᱯᱮᱧ ᱦᱚᱦᱚᱣᱟᱭ ᱠᱟᱱᱟ, ᱦᱳᱭ᱾ ᱦᱮᱸ, ᱦᱚᱦᱚᱣᱟᱭ ᱢᱮ᱾ ᱮ ᱵᱟᱹᱵᱩ ᱨᱩᱸᱰᱟᱹ, ᱨᱩᱸᱰᱟᱹ, ᱫᱮᱞᱟ ᱥᱮ ᱦᱮᱡ ᱞᱮᱱ ᱢᱮ, ᱱᱚᱛᱮ ᱨᱮᱠᱤᱱ ᱯᱟᱱᱛᱮᱭᱮᱫ ᱢᱮᱭᱟ ᱱᱩᱠᱤᱱ᱾ ᱪᱮᱫ ᱠᱚ ᱪᱮᱛᱟᱢ ᱵᱷᱩᱞ ᱟᱠᱟᱱᱟ? ᱫᱮᱞᱟ ᱚᱰᱚᱠ ᱞᱮᱱ ᱢᱮ, ᱫᱮᱞᱟ᱾ ᱚᱠᱚᱭ ᱯᱮ ᱦᱚᱦᱚᱭᱮᱫᱼᱟ? ᱫᱮᱞᱟ ᱞᱚᱜᱚᱱ ᱚᱰᱚᱠ ᱞᱮᱱ ᱢᱮ᱾ ᱮ, ᱜᱚᱲᱚᱢ ᱵᱩᱰᱷᱤ, ᱟᱢ ᱜᱮᱢ ᱦᱚᱦᱚᱭᱮᱫᱼᱟ ᱵᱟ? ᱦᱳᱭ, ᱤᱧ ᱜᱮ᱾ ᱮ, ᱨᱩᱸᱰᱟᱹ ᱵᱟᱹᱵᱩ᱾ ᱦᱮᱸ? ᱪᱮᱫ ᱠᱚ ᱪᱮᱛᱟᱢ ᱵᱷᱩᱞ ᱟᱠᱟᱱᱟ? ᱱᱩᱠᱤᱱ ᱠᱤᱱ ᱯᱟᱸᱡᱟᱭᱮᱫ ᱢᱮᱭᱟ᱾ ᱪᱮᱫ ᱤᱧ ᱵᱷᱩᱞ ᱠᱟᱣᱱᱟ? ᱪᱮᱫ ᱦᱚᱸ ᱚᱱᱠᱟ ᱢᱟᱛᱚ ᱵᱟᱹᱧ ᱵᱷᱩᱞ ᱠᱟᱣᱱᱟ᱾ ᱮ ᱵᱟᱹᱵᱩ᱾ ᱦᱮᱸ? ᱢᱟ ᱵᱟᱭ ᱯᱟᱹᱛᱭᱟᱹᱜ ᱠᱟᱱ ᱫᱚ, ᱢᱟ ᱟᱯᱮ ᱜᱮ ᱨᱚᱯᱚᱲ ᱯᱮ᱾ ᱵᱟᱭ ᱯᱟᱹᱛᱭᱟᱹᱜ ᱠᱟᱱᱟ? ᱦᱮᱸ, ᱵᱟᱭ ᱯᱟᱹᱛᱭᱟᱹᱜ ᱠᱟᱱᱟ᱾ ᱮᱢᱟᱭ ᱠᱟᱹᱱᱟᱹᱧ ᱱᱩᱭ ᱫᱚ᱾ ᱮ ᱨᱩᱸᱰᱟᱹ ᱵᱟᱹᱵᱩ, ᱨᱩᱸᱰᱟᱹ ᱵᱟᱹᱵᱩ, ᱞᱚᱜᱚᱱ, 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 ᱟᱢ ᱟᱹᱰᱤ ᱜᱟᱱᱮᱢ ᱵᱷᱩᱞ ᱠᱟᱜᱼᱟ, ᱞᱚᱜᱚᱱ ᱯᱟᱹᱛᱭᱟᱹᱜ ᱢᱮ, ᱵᱟᱠᱷᱟᱡ ᱵᱮᱥ ᱠᱟᱛᱷᱟ ᱵᱟᱭ ᱦᱩᱭᱩᱜᱼᱟ᱾ ᱟᱹᱰᱤ ᱜᱟᱱ ᱵᱮᱵᱟᱹᱲᱤᱡ ᱮᱢ ᱠᱟᱹᱢᱤ ᱠᱟᱜᱼᱟ᱾ ᱦᱚᱯᱚᱱ ᱨᱮᱧ ᱞᱟᱹᱭᱮᱜᱼᱟᱭ, ᱡᱷᱚᱛᱚ ᱨᱤᱱᱤᱡ ᱜᱚᱰᱮᱛ ᱟᱢ ᱠᱟᱱᱟᱢ᱾ ᱞᱚᱜᱚᱱᱮᱢ ᱯᱟᱹᱛᱭᱟᱹᱜ ᱠᱟᱱᱟ ᱥᱮ? ᱚᱲᱟᱜ ᱦᱚᱲ ᱠᱚᱢᱟ ᱵᱟᱹᱧ ᱧᱮᱞ ᱧᱟᱢᱮᱫ ᱠᱚᱫᱚ, ᱚᱠᱟ ᱪᱟᱵᱟᱭᱮᱱᱟ ᱠᱚ? ᱡᱩᱨᱤᱢᱟᱱᱟ ᱮᱢ ᱦᱩᱭᱟᱢᱟ, ᱢᱚᱬᱮ ᱦᱚᱲᱤᱧ ᱦᱚᱦᱚ ᱟᱠᱚᱣᱟ, ᱵᱤᱪᱟᱹᱨᱤᱧ ᱦᱚᱦᱚᱭᱟ, ᱵᱤᱪᱟᱹᱨᱟᱢᱟᱹᱧ, ᱚᱠᱟ ᱞᱮᱠᱟᱢ ᱢᱚᱱᱮ ᱠᱟᱹᱫᱤᱧᱟ? ᱟᱨᱦᱚᱸ ᱯᱩᱞᱤᱥ ᱠᱮᱥᱟᱹᱧ, ᱡᱤᱦᱚᱞ ᱨᱮᱢ ᱛᱟᱦᱮᱱᱟ᱾ ᱵᱟᱢ ᱯᱟᱹᱛᱭᱟᱹᱜ ᱠᱟᱱᱟ ᱵᱟ? ᱵᱟᱢ ᱯᱟᱹᱛᱭᱟᱹᱜ ᱠᱟᱱᱟ ᱛᱚ? ᱵᱟᱢ ᱴᱷᱤᱠᱟᱹ ᱜᱚᱫ ᱠᱟᱹᱫᱤᱧᱟ ᱚᱠᱟ ᱞᱮᱠᱟᱱ ᱦᱟᱲᱟᱢ ᱠᱟᱹᱱᱟᱹᱧ᱾ ᱞᱚᱜᱚᱱ ᱯᱟᱹᱛᱭᱟᱹᱜ ᱢᱮ᱾ ᱧᱮᱞᱟᱢ, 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 ᱮᱢᱟᱢᱟᱹᱧ, ᱧᱮᱞᱟᱢ᱾ ᱦᱟᱯᱮ, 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 ᱞᱟᱹᱭᱮᱫ ᱟᱹᱧ, ᱥᱟᱹᱨᱤ ᱠᱟᱛᱷᱟᱧ ᱞᱟᱹᱭᱮᱫᱼᱟ᱾ ᱟᱞᱚᱯᱮ ᱡᱩᱨᱤᱢᱟᱱᱟᱭᱤᱧᱟ, ᱟᱞᱚᱯᱮ ᱵᱤᱪᱟᱹᱨᱟᱹᱧᱟ᱾ ᱵᱟᱹᱧ ᱮᱢ ᱫᱟᱲᱮᱭᱟᱜᱼᱟ ᱡᱩᱨᱤᱢᱟᱱᱟ ᱠᱚ᱾ ᱵᱤᱪᱟᱹᱨ ᱠᱷᱟᱱ ᱚᱯᱚᱢᱟᱱ ᱜᱤᱧ ᱵᱩᱡᱷᱟᱹᱣᱟ᱾ ᱥᱟᱹᱨᱤ ᱠᱟᱛᱷᱟ ᱫᱚ ᱦᱩᱭᱩᱜ ᱠᱟᱱᱟ, ᱥᱟᱹᱨᱤ ᱠᱟᱛᱷᱟ ᱫᱚ ᱦᱩᱭᱩᱜ ᱠᱟᱱᱟ, ᱥᱟᱹᱨᱤᱜᱮ ᱤᱧ ᱠᱟᱱ ᱜᱤᱭᱟᱹᱧ ᱟᱥᱚᱞ ᱜᱩᱰᱤᱫᱟᱨ ᱫᱚ᱾ ᱤᱧ ᱜᱮ ᱮᱲᱮ ᱮᱲᱮ ᱠᱟᱛᱷᱟ ᱞᱟᱹᱭ ᱠᱟᱛᱮᱫ ᱩᱱᱤ ᱥᱟᱞᱟᱜ ᱫᱚ ᱥᱟᱹᱜᱟᱹᱭᱤᱧ ᱫᱚᱦᱚ ᱞᱮᱫ᱾ ᱴᱷᱤᱠ ᱜᱮᱭᱟ ᱛᱚᱵᱮ ᱵᱤᱴᱤ, ᱨᱮᱵᱮᱱ ᱮᱱᱟᱭ, ᱨᱮᱵᱮᱱ ᱮᱱᱟᱭ᱾ ᱟᱫᱚ ᱪᱮᱫ ᱦᱚᱸ ᱮᱴᱠᱮᱴᱚᱬᱮ ᱵᱟᱹᱱᱩᱜᱼᱟ᱾ ᱟᱹᱰᱤ ᱢᱟᱨᱟᱝ ᱴᱮᱱᱥᱚᱱ ᱢᱤᱫᱴᱟᱝ ᱪᱟᱞᱟᱣᱮᱱ ᱛᱤᱧᱟ, ᱵᱩᱡᱷᱟᱹᱣ ᱥᱮ ᱦᱤᱞᱤ? ᱦᱳᱭ, ᱨᱩᱸᱰᱟᱹ ᱵᱟᱹᱵᱩᱭ ᱨᱮᱵᱮᱱ ᱮᱱᱟ᱾ ᱱᱤᱛ ᱮᱱᱟ ᱠᱟᱹᱴᱤᱡ ᱠᱩᱥᱤᱧ ᱵᱩᱡᱷᱟᱹᱣ ᱠᱮᱜᱼᱟ᱾ ᱟᱪᱪᱷᱟ, ᱨᱩᱸᱰᱟᱹ ᱵᱟᱹᱵᱩ, ᱛᱮᱦᱮᱧ ᱠᱷᱚᱡ ᱫᱚ ᱦᱟᱸᱜ ᱤᱧ ᱡᱟᱶᱟᱭᱟᱢᱟ, ᱦᱮᱸ? ᱟᱨ ᱞᱚᱜᱚᱱ ᱫᱷᱟᱨᱟ ᱜᱮ ᱦᱟᱸᱜ ᱯᱟᱸᱡᱟ ᱴᱷᱮᱠᱟ ᱠᱚᱫᱚᱧ ᱦᱤᱡᱩᱜᱼᱟ᱾ ᱦᱩᱭᱱᱟ? ᱵᱤᱴᱤ᱾ ᱦᱮᱸ᱾ ᱫᱩ, ᱫᱩ, ᱥᱮᱱᱚᱜ ᱢᱮ᱾ ᱫᱩ᱾ ᱦᱳᱭ ᱛᱚᱵᱮ, ᱦᱳᱭ ᱛᱚᱵᱮᱧ ᱫᱚᱦᱚ ᱩᱛᱟᱹᱨ ᱟᱠᱟᱱᱟ᱾ ᱴᱷᱤᱠ ᱜᱮᱭᱟ ᱛᱚᱵᱮ, ᱴᱷᱤᱠ ᱜᱮᱭᱟ᱾ ᱛᱚᱵᱮ ᱫᱚ ᱞᱚᱜᱚᱱ ᱫᱷᱟᱨᱟ ᱜᱮ ᱦᱟᱸᱜ, ᱤᱱᱟᱹ 5-6 ᱫᱤᱱ, 7 ᱫᱤᱱ ᱵᱷᱤᱛᱤᱨ ᱨᱮᱜᱮ ᱯᱟᱸᱡᱟ ᱴᱟᱠᱟ ᱦᱤᱡᱩᱜ ᱵᱤᱱ᱾ ᱟᱨ ᱵᱟᱫ ᱵᱟᱹᱠᱤ ᱠᱟᱹᱢᱤ ᱦᱚᱸ ᱟᱹᱞᱤᱧ ᱫᱚ ᱞᱚᱜᱚᱱ ᱜᱮᱞᱤᱧ ᱪᱷᱤᱸᱰᱟᱹᱣᱟ᱾ ᱜᱚᱱ ᱠᱚᱞᱤᱧ ᱮᱢ ᱛᱟᱨᱟᱜᱼᱟ᱾ ᱤᱱᱟᱹ ᱛᱟᱭᱚᱢ ᱵᱟᱦᱟ ᱥᱟᱶᱟ ᱠᱟᱹᱢᱤ ᱠᱚ ᱦᱟᱸᱜ ᱞᱤᱧ ᱪᱷᱤᱸᱰᱟᱹᱣᱟ ᱞᱚᱜᱚᱱ ᱫᱷᱟᱨᱟ᱾ ᱟᱫᱚ ᱚᱱᱟ ᱠᱟᱛᱷᱟ ᱜᱮ᱾ ᱦᱳᱭ ᱛᱚᱵᱮ ᱦᱩᱭᱱᱟ᱾ ᱟᱫᱚ ᱪᱮᱫ? ᱵᱮᱥ ᱨᱮ ᱛᱟᱦᱮᱱ ᱵᱤᱱ᱾ ᱪᱚᱞᱚ᱾ ᱪᱚᱞᱚ, ᱪᱚᱞᱚ᱾